ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚᱜᱮ ᱤᱧ ᱯᱟᱦᱴᱟ ᱠᱷᱚᱱᱟᱜ ᱥᱟᱹᱜᱩᱱ ᱡᱚᱦᱟᱨ᱾ ᱟᱨ ᱜᱟᱛᱮ ᱠᱚ, ᱠᱚᱢᱮᱱᱴ ᱛᱟᱵᱚᱱ ᱯᱮ, ᱟᱨ ᱪᱮᱱᱮᱞ ᱠᱚᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱦᱚᱸ ᱥᱟᱵᱥᱠᱨᱟᱭᱤᱵ ᱠᱟᱛᱟᱵᱚᱱ ᱯᱮ᱾ ᱦᱮᱸ ᱥᱮ? ᱱᱚᱛᱮᱧ ᱦᱮᱡ ᱞᱮᱱᱠᱷᱟᱱ ᱜᱮ ᱡᱟᱹᱯᱤᱫ ᱜᱮ ᱥᱟᱱᱟᱧᱟ, ᱪᱮᱫᱟᱜ ᱪᱚ ᱟᱹᱰᱤ ᱵᱟᱹᱲᱛᱤ᱾ ᱟᱨ ᱥᱤᱛᱩᱝ ᱫᱚ ᱢᱮᱱᱟᱜᱼᱟ ᱛᱮᱦᱮᱧ ᱦᱚᱸ ᱚᱱᱠᱟ ᱜᱮ, ᱱᱚᱝᱠᱟᱭ ᱥᱤᱛᱩᱝ ᱠᱟᱫᱟᱭ᱾ मुझे छोड़ के, मुझे छोड़ के। ᱢᱮᱫ ᱠᱚ ᱵᱚᱞᱚ ᱵᱚᱞᱚ ᱧᱮᱞᱚᱜ ᱠᱟᱱᱟ, ᱜᱚᱨᱚᱢ᱾ परदेसी, परदेसी जाना नहीं मुझे छोड़ के, मुझे छोड़ के। परदेसी मेरे यारा। ᱫᱩᱲᱩᱵ ᱨᱮᱱᱟᱜ ᱯᱞᱮᱥ ᱜᱮ ᱵᱟᱹᱧ ᱧᱟᱢ ᱫᱟᱲᱮᱭᱟᱜ ᱠᱟᱱᱟ ᱵᱮᱥ ᱥᱟᱺᱦᱤᱡ᱾ ᱢᱮᱨᱚᱢ ᱟᱹᱰᱤ ᱰᱷᱚᱝ ᱛᱟᱠᱚ᱾ ᱚᱠᱟ ᱡᱚᱢᱮᱢ ᱢᱟᱱᱟᱭᱟ, ᱚᱱᱟᱜᱮ ᱡᱚᱢᱟᱭ᱾ ᱚᱠᱟ ᱵᱟᱢ ᱢᱟᱱᱟᱭᱟ ᱥᱮ, ᱚᱱᱟ ᱫᱚ ᱵᱟᱭ ᱡᱚᱢᱟ᱾ ᱛᱚ ᱭᱟᱨ ᱜᱟᱛᱮ ᱠᱚ, ᱠᱚᱢᱮᱱᱴ ᱛᱟᱵᱚᱱ ᱯᱮ ᱟᱨ ᱞᱟᱹᱭ ᱛᱟᱵᱚᱱ ᱯᱮ ᱪᱮᱫ ᱞᱮᱠᱟ ᱜᱚᱨᱚᱢ ᱠᱟᱱᱟ᱾ ᱯᱩᱨᱟᱹ ᱵᱟᱪᱷᱟ ᱛᱮᱦᱮᱧ ᱦᱚᱸ ᱦᱚᱞᱟ ᱞᱮᱠᱟ ᱜᱮ ᱮᱢ ᱠᱟᱣᱫᱟᱭ᱾ ᱠᱳᱱᱳ ᱦᱚᱭ ᱜᱮ ᱵᱟᱭ ᱦᱚᱭ ᱫᱟ, ᱵᱮᱥ ᱜᱮ ᱵᱟᱭ ᱵᱩᱡᱷᱟᱹᱜ ᱠᱟᱱᱟ᱾ ᱟᱹᱰᱤ ᱵᱟᱝ ᱴᱷᱤᱠ ᱜᱮ ᱵᱩᱡᱷᱟᱹᱜ ᱠᱟᱱᱟ ᱚᱭᱮᱫᱟᱨ ᱠᱚᱢᱟ᱾ ᱟᱹᱰᱤ ᱵᱟᱝ ᱴᱷᱤᱠ ᱠᱷᱚᱱᱟᱜ ᱵᱟᱝ ᱴᱷᱤᱠ ᱜᱮ ᱵᱩᱡᱷᱟᱹᱜ ᱠᱟᱱᱟ᱾ ᱛᱚᱨᱮ ᱡᱟᱦᱟᱸ ᱞᱮᱠᱟᱱ ᱦᱚᱲᱜᱮ ᱱᱚᱝᱠᱟᱱ ᱜᱚᱨᱚᱢ ᱨᱮᱫᱚ ᱛᱷᱟᱠᱟᱣ ᱜᱚᱫᱚᱜ ᱟᱢ, ᱞᱟᱸᱜᱟ ᱜᱚᱫᱚᱜ ᱟᱢ, ᱦᱮᱸ ᱥᱮ? ᱵᱮᱥ ᱵᱟᱝ ᱵᱩᱡᱷᱟᱹᱜᱼᱟ᱾ ᱜᱷᱩᱢᱥᱟᱹᱱᱤ ᱫᱟᱜ ᱞᱮᱠᱷᱟᱱ ᱱᱚᱣᱟ ᱚᱭᱮᱫᱟᱨ ᱫᱚ ᱵᱟᱭ ᱛᱟᱦᱮᱱᱟ᱾ ᱵᱟᱝᱜᱮ ᱫᱟᱜ ᱞᱮᱠᱷᱟᱱ ᱵᱮᱥᱤ ᱱᱚᱜᱼᱚ ᱱᱚᱝᱠᱟᱭ ᱫᱚᱦᱚᱭᱟᱭ᱾ ᱪᱮᱫ ᱠᱚ ᱞᱟᱹᱭᱟ ᱠᱚ, ᱞᱚᱞᱚ ᱦᱚᱭ ᱦᱤᱡᱩᱜᱼᱟ ᱥᱟᱨᱟᱫᱤᱱ ᱫᱷᱩᱨᱤᱭᱟᱹ᱾ ᱟᱪᱪᱷᱟ, ᱦᱚᱞᱟ ᱫᱚ ᱥᱟᱨᱟᱫᱤᱱ ᱜᱮ ᱱᱚᱝᱠᱟ ᱜᱮ ᱛᱟᱦᱮᱸ ᱠᱟᱱᱟ᱾ ᱟᱹᱭᱩᱵ 9ᱴᱟ 10ᱴᱟ ᱫᱷᱟᱹᱵᱤᱡ, ᱧᱤᱫᱟᱹ 12ᱴᱟ ᱫᱷᱟᱹᱵᱤᱡ ᱱᱚᱝᱠᱟ ᱜᱚᱨᱚᱢ ᱟᱠᱟᱫᱟᱭ ᱠᱚᱴᱷᱤᱱ᱾ ᱵᱮᱥ ᱵᱟᱭ ᱵᱩᱡᱷᱟᱹᱜ ᱠᱟᱱ ᱛᱟᱦᱮᱸᱫ᱾ ᱢᱚᱱ ᱯᱟᱥᱟᱱ ᱜᱤᱛ ᱟᱭᱮ ᱱᱟ, ᱠᱳᱭ ᱛᱚ ᱟᱡᱟ ᱭᱟᱨ, ᱠᱳᱭ ᱛᱚ ᱵᱩᱞᱟ ᱞᱮ ᱭᱟᱨ᱾ 5, 10, 15 ᱢᱚᱱᱮ ᱦᱩᱭᱱᱟ᱾ ᱚᱠᱚᱭ ᱦᱚᱸ ᱵᱟᱝ ᱯᱮ ᱥᱮᱴᱮᱨᱚᱜ ᱠᱟᱱ ᱫᱚ᱾ ᱪᱮᱫ ᱠᱷᱚᱵᱚᱨ? 5 ᱵᱟᱡᱮ ᱠᱷᱚᱱᱤᱧ ᱪᱟᱹᱞᱩᱭᱮᱫ ᱨᱮᱦᱚᱸ᱾ हेलो दोस्तों, नमस्ते। और आप लोग कमेंट कीजिए, आप लोग कहाँ कहाँ से देख रहा है हमारा लाइव को, और वीडियो को भी कमेंट करते रहो, वीडियो को भी नहीं, लाइव में कमेंट करते रहो, कमेंट करते रहो भाई। और चैनल पे नया है तो सब्सक्राइब कर लीजिए। हमारा लाइव कहाँ कहाँ से आप लोग देख रहा है हमारा लाइव, और आप कमेंट करके बता देना, मुझे भी मालूम पड़ जाएगा हमारा लाइव कितना दूर गया। और क्या बोले, कुछ भी नहीं है। तो आप लोग कमेंट करो, कमेंट कीजिए। ᱫᱤᱱ ᱛᱟᱭᱱᱚᱢ ᱫᱤᱱ ᱜᱮ ᱱᱚᱣᱟ ᱫᱚ ᱵᱟᱹᱲᱤᱡ ᱤᱫᱤᱜ ᱠᱟᱱ ᱛᱤᱧᱟ ᱫᱤᱱᱟᱹᱢ ᱜᱮ᱾ कमेंट तो अभी तक नहीं आया है। तूने मेरी जानम, तू ये दिल में बसी है, दिल में बसा है तुम्हें अपना बना लूँगी। हो मेरे दिल को चुरा लिया मुझे नींद ने, मुझे नींद ने। परदेसी मेरे आया, कोई तो बताना, परदेसी मेरे यारा, तूने ना जाना, परदेसी जाना नहीं, मुझे छोड़ के, मुझे छोड़ के। ᱫᱮᱧ ᱠᱟᱹᱴᱤᱡ ᱧᱩᱣᱟᱜᱼᱟ, ᱪᱮᱫᱠᱟ ᱥᱤᱵᱤᱞ ᱠᱟᱱᱟ᱾ ᱢᱮᱱᱟᱜᱼᱟ, ᱢᱮᱱᱟᱜᱼᱟ᱾ ᱦᱟᱹᱴ, ᱱᱚᱝᱨᱟ ᱚᱠᱚᱭᱟᱜ ᱮᱢ ᱦᱟᱞᱟᱝ ᱟᱹᱜᱩ ᱠᱟᱫᱟ ᱥᱮ ᱪᱮᱫ? ᱤᱧ ᱫᱚ ᱵᱟᱢ ᱟᱹᱜᱩ ᱟᱹᱫᱤᱧ ᱫᱚ ᱛᱟᱦᱚᱞᱮ? ᱵᱟᱭ ᱦᱟᱛᱟᱣ ᱠᱟᱫᱟ ᱢᱟ ᱵᱟᱨᱭᱟ᱾ ᱦᱮᱸ? ᱵᱟᱭ ᱦᱟᱛᱟᱣ᱾ ᱵᱷᱤᱸᱫᱟᱹᱲᱚᱜ ᱟᱢ, ᱱᱚᱣᱟ ᱠᱚᱨᱮ ᱮᱠᱫᱚᱢ ᱟᱹᱰᱤ ᱠᱷᱚᱪᱱᱟ ᱜᱮᱭᱟ, ᱟᱹᱰᱤ ᱢᱟᱨᱟᱠᱛᱚᱠ ᱜᱮ᱾ ᱱᱚᱣᱟ ᱠᱚ ᱛᱤᱱᱟᱹᱜ ᱢᱟᱫ ᱪᱤᱠᱟ ᱜᱮᱜᱮᱨᱟ ᱵᱟᱲᱟᱭᱟᱢ, ᱡᱟᱹᱱᱩᱢ ᱢᱟᱫ ᱠᱟᱱᱟ ᱚᱱᱟ ᱠᱚ᱾ ᱤᱧ ᱫᱚ ᱵᱟᱹᱧ ᱠᱷᱚᱪᱱᱟᱜ ᱫᱚ᱾ ᱠᱷᱚᱪᱱᱟᱜ ᱟᱢ᱾ ᱦᱚᱸᱜᱼᱚᱭ ᱢᱤᱫᱴᱟᱝ ᱠᱷᱚᱪᱱᱟ᱾ ᱦᱚᱸᱜᱼᱚᱭ ᱠᱷᱚᱪᱱᱟᱣᱟᱜ᱾ ᱦᱚᱸᱜᱼᱚᱭ ᱠᱷᱚᱪᱱᱟ᱾ ᱚᱱᱟ ᱠᱚᱨᱮ ᱥᱚᱵᱚᱜ ᱠᱚᱜ ᱢᱟᱢ ᱮᱠᱫᱚᱢ ᱵᱷᱩᱜᱟᱹᱜ ᱩᱛᱟᱹᱨᱚᱜ, ᱢᱟᱭᱟᱢ ᱵᱷᱩᱨ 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 ᱩᱰᱩᱠᱚᱜ ᱛᱟᱢᱟ, ᱵᱩᱡᱟᱢ? ᱚᱱᱟ ᱫᱚ ᱜᱤᱰᱤ ᱢᱮ, ᱚᱱᱟ ᱜᱤᱰᱤ ᱠᱟᱛᱮ ᱦᱤᱡᱩᱜ ᱢᱮ, ᱚᱱᱛᱮ ᱨᱮ ᱫᱚᱦᱚ ᱦᱟᱛᱟᱲ ᱞᱮᱢ᱾ ᱱᱚᱰᱮ ᱞᱟᱹᱭ ᱢᱮ, ᱡᱚᱦᱟᱨ ᱜᱮ ᱥᱟᱱᱟᱢ ᱠᱚ᱾ ᱡᱚᱦᱟᱨ ᱜᱮ ᱥᱟᱱᱟᱢ ᱠᱚ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ? ᱟᱨ ᱪᱮᱫᱠᱟ ᱜᱚᱨᱚᱢ ᱫᱟᱭ ᱥᱮ ᱵᱟᱝ ᱟᱯᱮ ᱥᱮᱫ? ᱪᱮᱫᱠᱟ ᱟᱯᱮ ᱥᱮᱫ ᱜᱚᱨᱚᱢ ᱫᱟᱭ ᱥᱮ ᱵᱟᱝ? ᱦᱟᱭ ᱟᱠᱚ ᱢᱮ, ᱦᱟᱭ ᱟᱠᱚ ᱢᱮ᱾ ᱦᱟᱭ ᱠᱤᱞᱳᱥ᱾ ᱦᱮᱞᱳ ᱟᱠᱚ ᱢᱮ ᱱᱚᱝᱠᱟ᱾ ᱦᱮᱞᱳ᱾ ᱦᱟᱭ, ᱦᱮᱞᱳ, ᱡᱚᱦᱟᱨ᱾ ᱦᱟᱭ, ᱦᱮᱞᱳ, ᱡᱚᱦᱟᱨ᱾ ᱞᱟᱹᱭ ᱯᱮ, ᱠᱚᱢᱮᱱᱴ ᱯᱮ᱾ ᱠᱚᱢᱮᱱᱴ ᱯᱮ᱾ ᱡᱚᱞᱫᱤ ᱡᱚᱞᱫᱤ᱾ ᱡᱚᱞᱫᱤ ᱡᱚᱞᱫᱤ᱾ ᱟᱞᱚᱯᱮ ᱠᱚᱭᱚᱜ ᱠᱟᱜᱼᱟ᱾ ᱟᱞᱚᱯᱮ ᱠᱚᱭᱚᱜ ᱠᱟᱜᱼᱟ᱾ ᱞᱟᱡᱟᱣ ᱵᱟᱯᱮ ᱵᱩᱡᱷᱟᱹᱣ ᱫᱟ? ᱞᱟᱡᱟᱣ ᱵᱟᱯᱮ ᱵᱩᱡᱷᱟᱹᱣ ᱫᱟ? ᱚᱱᱠᱟ ᱯᱮ ᱠᱚᱭᱚᱜ ᱠᱟᱜ ᱫᱚ᱾ ᱚᱱᱠᱟ ᱯᱮ ᱠᱚᱭᱚᱜ ᱟᱠᱟᱫ ᱫᱚ᱾ ᱦᱮᱸ᱾ ᱦᱮᱸ᱾ ᱠᱚᱢᱮᱱᱴ ᱯᱮ, ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱥᱟᱵ ᱯᱮ᱾ ᱥᱟᱵ ᱥᱟᱵ ᱯᱮ ᱪᱮᱱᱮᱞ ᱠᱚᱦᱚᱸ᱾ ᱪᱮᱱᱮᱞ ᱠᱚᱦᱚᱸ᱾ ᱥᱟᱵ ᱥᱟᱵ ᱯᱮ᱾ ᱥᱮᱭᱟᱨ ᱯᱮ᱾ ᱥᱮᱭᱟᱨ ᱯᱮ᱾ ᱞᱟᱹᱭ ᱢᱮ, ᱵᱷᱟᱜᱮ ᱵᱷᱟᱜᱮᱧ ᱰᱮᱱᱮᱥᱟ ᱤᱧ ᱦᱚᱸ᱾ ᱵᱷᱟᱜᱮ ᱵᱷᱟᱜᱮᱧ ᱰᱮᱱᱮᱥᱟ ᱤᱧ ᱦᱚᱸ᱾ ᱟᱨ ᱵᱟᱯᱮ ᱞᱟᱭᱤᱠ ᱟᱨ ᱢᱟᱥᱮ ᱰᱮᱱᱮᱥ ᱤᱧ ᱩᱫᱩᱜ ᱟᱠᱚᱣᱟ᱾ ᱦᱮᱸ᱾ ᱢᱟᱥᱮ ᱰᱮᱱᱮᱥ ᱤᱧ᱾ ᱟᱪᱪᱷᱟ, ᱢᱟ᱾ ᱢᱟ᱾ ᱚᱱᱛᱮ ᱧᱚᱜ ᱨᱮ, ᱚᱱᱛᱮ ᱧᱚᱜ᱾ ᱦᱚᱸᱜᱼᱚ ᱱᱤᱝᱠᱟᱹ ᱠᱟᱛᱮ᱾ ᱚᱱᱠᱟ ᱠᱟᱛᱮ ᱫᱚ ᱵᱟᱭ ᱦᱩᱭᱩᱜᱼᱟ᱾ ᱦᱩᱭᱩᱜ ᱫᱚ᱾ ᱚᱱᱠᱟ ᱫᱚ ᱵᱟᱝ ᱦᱩᱭᱩᱜᱼᱟ᱾ ᱚᱱᱠᱟ ᱠᱟᱛᱮ ᱫᱚ ᱵᱟᱝ ᱦᱩᱭᱩᱜᱼᱟ᱾ ᱦᱮᱸ᱾ ᱤᱭᱟᱹ ᱠᱟᱫᱟᱢ ᱡᱷᱟᱨᱱᱟ ᱨᱮ, ᱛᱤᱠᱤᱱ ᱥᱤᱛᱩᱝ ᱵᱮᱲᱟ ᱨᱮ, ᱥᱤᱛᱩᱝ ᱠᱟᱜᱼᱟᱭ ᱨᱮ᱾ ᱛᱤᱠᱤᱱ ᱥᱤᱛᱩᱝ ᱵᱮᱲᱟ ᱨᱮ, ᱛᱤᱠᱤᱱ ᱠᱟᱜᱼᱟᱭ ᱨᱮ᱾ ᱠᱤᱭᱟᱹ ᱠᱚᱫᱚᱢ ᱡᱷᱟᱨᱱᱟ ᱨᱮ, ᱛᱤᱠᱤᱱ ᱠᱟᱫᱟᱭ ᱨᱮ᱾ ᱢᱚᱱᱮ ᱠᱟᱫᱟᱢ ᱨᱮ, ᱤᱧᱤᱡ ᱥᱟᱞᱤ ᱠᱟᱱᱟᱢ᱾ ᱵᱟᱝ ᱧᱮᱞᱚᱜ ᱫᱚ ᱱᱚᱣᱟ ᱨᱮᱫᱚ᱾ ᱵᱟᱝ ᱧᱮᱞᱚᱜᱼᱟ᱾ ᱪᱮᱫᱟᱜ ᱚᱱᱠᱟ? ᱚᱱᱠᱟ ᱤᱭᱟᱹ ᱠᱟᱜ ᱫᱚᱧ, ᱞᱟᱭᱤᱵᱷ ᱠᱟᱜ ᱫᱚᱧ᱾ ᱱᱚᱝᱠᱟ ᱛᱮᱢ ᱧᱮᱞᱚᱜᱼᱟ᱾ ᱱᱚᱝᱠᱟ ᱛᱮᱫᱚ ᱵᱟᱢ ᱧᱮᱞᱚᱜᱼᱟ᱾ ᱱᱚᱸᱰᱮ ᱜᱮ ᱰᱮᱱᱮᱥ ᱢᱮ, ᱱᱚᱝᱠᱟ ᱠᱟᱛᱮ ᱜᱮ ᱰᱮᱱᱮᱥ ᱢᱮ, ᱦᱮᱸ᱾ ᱢᱚᱱᱮ ᱠᱟᱫᱟᱢ ᱨᱮ, ᱤᱧ ᱜᱮ ᱵᱟᱦᱟ ᱢᱟᱹᱞᱤ᱾ ᱤᱧ ᱜᱮ ᱵᱟᱦᱟ ᱢᱟᱹᱞᱤ᱾ ᱫᱮᱞᱟ ᱠᱚᱢᱮᱱᱴ ᱯᱮ᱾ ᱫᱮᱞᱟ ᱠᱚᱢᱮᱱᱴ ᱯᱮ᱾ ᱟᱨ ᱯᱮ ᱠᱚᱭᱚᱜ ᱟᱠᱟᱫᱟ᱾ ᱟᱨ ᱯᱮ ᱠᱚᱭᱚᱜ ᱟᱠᱟᱫᱟ᱾ ᱥᱩᱫᱷᱩ ᱯᱮ ᱠᱚᱭᱚᱜ ᱟᱠᱟᱫᱟ, ᱢᱚᱱᱮ ᱜᱟᱫᱟ ᱢᱟᱹᱞᱤ, ᱤᱧ ᱜᱮ ᱵᱟᱦᱟ ᱢᱟᱹᱞᱤ᱾ ᱥᱟᱹᱞᱤ ᱵᱟᱢ ᱞᱟᱹᱭ ᱠᱟᱫᱟ? ᱚ, ᱥᱟᱹᱞᱤ᱾ ᱤᱧ ᱜᱮ ᱵᱟᱦᱟ ᱥᱟᱹᱞᱤ᱾ ᱟᱨ ᱯᱮ ᱠᱚᱭᱚᱜ ᱟᱠᱟᱫᱟ᱾ ᱤᱭᱟᱹ, ᱛᱤᱠᱤᱱ ᱥᱤᱛᱩᱝᱟᱜ᱾ ᱛᱤᱠᱤᱱ ᱥᱤᱛᱩᱝ ᱵᱮᱲᱟ ᱨᱮ᱾ ᱚᱱᱠᱟ ᱫᱚ ᱵᱟᱝ᱾ ᱛᱤᱠᱤᱱ ᱥᱤᱛᱩᱝ ᱵᱮᱲᱟ ᱨᱮ, ᱠᱤᱭᱟᱹ ᱠᱚᱫᱚᱢ ᱡᱷᱟᱨᱱᱟ ᱨᱮ᱾ ᱛᱤᱠᱤᱱ ᱥᱤᱛᱩᱝ ᱵᱮᱲᱟ ᱨᱮ, ᱠᱤᱭᱟᱹ ᱠᱚᱫᱚᱢ ᱡᱷᱟᱨᱱᱟ ᱨᱮ᱾ ᱟᱢ ᱫᱚᱢ ᱫᱤᱥᱟᱹᱜ ᱠᱟᱱᱟ᱾ ᱛᱤᱠᱤᱱ ᱥᱤᱛᱩᱝ ᱵᱮᱲᱟ ᱨᱮ᱾ ST Sushil Marandi, ᱦᱟᱭ, ᱦᱮᱞᱳ, ᱡᱚᱦᱟᱨ᱾ ᱦᱟᱯᱮ, ᱦᱟᱯᱮ, ᱦᱟᱯᱮ᱾ ᱦᱟᱭ, ᱦᱮᱞᱳ, ᱡᱚᱦᱟᱨ, ᱡᱚᱦᱟᱨ ᱢᱮ᱾ ᱦᱟᱭ, ᱦᱮᱞᱳ, ᱡᱚᱦᱟᱨ᱾ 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 ᱵᱟᱨ ᱛᱤ ᱛᱮ, ᱦᱳᱭ, ᱡᱚᱦᱟᱨ᱾ ᱡᱚᱦᱟᱨ᱾ ᱪᱮᱫ ᱞᱮᱠᱟ ᱢᱮᱱᱟᱜ ᱢᱮᱭᱟ? ᱪᱮᱫ ᱞᱮᱠᱟ ᱢᱮᱱᱟᱜ ᱢᱮᱭᱟ? ᱟᱞᱮ ᱫᱚ ᱜᱚᱨᱚᱢ ᱠᱟᱱᱟ ᱱᱚᱛᱮ ᱫᱚᱢᱮ᱾ ᱟᱞᱮ ᱫᱚ ᱜᱚᱨᱚᱢ ᱠᱟᱱᱟ ᱱᱚᱛᱮ ᱫᱚᱢᱮ᱾ ᱟᱯᱮ ᱥᱮᱫ ᱪᱮᱫ ᱞᱮᱠᱟ? ᱚᱱᱠᱟ ᱞᱟᱹᱭ ᱢᱮ᱾ ᱟᱯᱮ ᱥᱮᱫ ᱪᱮᱫ ᱞᱮᱠᱟ? ᱩᱱᱠᱩ ᱫᱚ ᱦᱚᱲ ᱠᱟᱱᱟ ᱠᱚ, ᱟᱞᱚᱢ ᱠᱚᱭᱚᱜ ᱠᱚᱣᱟ᱾ ᱱᱚᱛᱮ, ᱱᱚᱛᱮ ᱠᱚᱭᱚᱜ ᱠᱟᱛᱮ᱾ ᱞᱟᱹᱭ ᱢᱮ, ᱞᱟᱭᱤᱠ ᱞᱟᱹᱜᱤᱫ ᱛᱮ ᱟᱹᱰᱤ ᱟᱹᱰᱤ ᱞᱟᱭᱤᱠ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱟᱨᱦᱟᱣ᱾ ᱤᱧ ᱥᱮᱫ ᱠᱷᱚᱱᱟᱜ᱾ ᱤᱧ ᱥᱮᱫ ᱠᱷᱚᱱᱟᱜ᱾ ᱦᱮᱸ᱾ ᱟᱹᱰᱤ ᱜᱷᱟᱹᱲᱤ ᱯᱚᱨᱮ ᱯᱷᱟᱥᱴ ᱞᱟᱭᱤᱠ ᱦᱮᱡ ᱟᱹᱰᱤ ᱟᱠᱟᱱᱟ᱾ ᱜᱷᱟᱹᱲᱤ ᱯᱚᱨᱮ ᱯᱷᱟᱥᱴ ᱞᱟᱭᱤᱠ ᱦᱮᱡ ᱟᱠᱟᱱᱟ᱾ ᱚᱱᱟ ᱞᱟᱹᱜᱤᱫ ᱛᱮ ᱟᱹᱰᱤ ᱠᱩᱥᱤᱧ ᱵᱩᱡᱷᱟᱹᱣ ᱠᱮᱫᱟ᱾ ᱚᱱᱟ ᱞᱟᱹᱜᱤᱫ ᱛᱮ ᱟᱹᱰᱤ ᱠᱩᱥᱤᱧ ᱵᱩᱡᱷᱟᱹᱣ ᱠᱮᱫᱟ᱾ ᱟᱨᱦᱚᱸ ᱚᱱᱠᱟ ᱞᱟᱭᱤᱠ ᱛᱟᱵᱚᱱ ᱯᱮ᱾ ᱟᱨᱦᱚᱸ ᱚᱱᱠᱟ ᱞᱟᱭᱤᱠ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ᱾ ᱟᱨ ᱠᱚᱢᱮᱱᱴ ᱛᱟᱵᱚᱱ ᱯᱮ᱾ लाइक भी कर दिया, thank you, thank you. Like भी कर दिया, thank you, thank you. ᱱᱚᱣᱟ ᱫᱚ ᱦᱤᱱᱫᱤ ᱠᱟᱛᱷᱟ ᱛᱟᱦᱮᱸ ᱠᱟᱱ ᱫᱚ᱾ ᱞᱟᱹᱭᱫᱟ ᱞᱟᱭᱤᱠ ᱠᱟᱹᱫᱟᱹᱧ᱾ आपका बच्चा है क्या? हाँ, मेरे बच्चा है, मेरे बेटी है। ये बहुत दिन लाइव में नहीं आया, आज आ गया इधर घूमने घूमने। इधर आ गया तो बोल रहा है, पापा, आपके साथ लाइव में देखूंगे कितना लोग जुड़ेंगे और नमस्ते भी करेंगे। नमस्ते। हाँ, सभी को जोहार। सभी को जोहार। हाँ, सभी को जोहार। सभी को जोहार। और नमस्ते। नमस्ते। मेरा नाम है मेरा नाम है ᱥᱟᱨᱱᱟ ᱢᱩᱨᱢᱩ᱾ ᱥᱟᱨᱱᱟ ᱢᱩᱨᱢᱩ᱾ ᱦᱚᱯᱚᱱ ᱵᱤᱴᱤᱭᱟᱜ ᱧᱩᱛᱩᱢ ᱪᱮᱫ? ᱪᱮᱫ ᱛᱟᱢ ᱧᱩᱛᱩᱢ ᱞᱟᱹᱭ ᱥᱟᱨᱱᱟ ᱢᱩᱨᱢᱩ᱾ ᱵᱷᱟᱜᱮ ᱧᱚᱜ, ᱵᱷᱟᱜᱮ ᱧᱚᱜ᱾ ᱥᱟᱨᱱᱟ ᱢᱩᱨᱢᱩ᱾ ᱥᱟᱨᱱᱟ ᱢᱩᱨᱢᱩ᱾ ᱥᱤᱨᱟᱢ ᱦᱮᱢᱵᱨᱚᱢ᱾ ᱦᱚᱯᱚᱱ ᱵᱤᱴᱤᱭᱟᱜ ᱧᱩᱛᱩᱢ ᱫᱚ ᱥᱟᱨᱱᱟ ᱢᱩᱨᱢᱩ᱾ ᱥᱟᱨᱱᱟ ᱢᱩᱨᱢᱩ᱾ ᱦᱚᱯᱚᱱ ᱵᱤᱴᱤᱭᱟᱜ ᱧᱩᱛᱩᱢ ᱫᱚ ᱦᱩᱭᱩᱜ ᱠᱟᱱᱟ ᱥᱟᱨᱱᱟ ᱢᱩᱨᱢᱩ, ᱵᱟᱝ? ᱟᱨ ᱟᱵᱚ ᱛᱚ ᱥᱩᱫᱤᱨᱟᱜ ᱫᱚ ᱵᱟᱝ? ᱩᱱᱤᱭᱟᱜ ᱫᱚ ᱵᱟᱝ, ᱩᱱᱤ ᱫᱚ ᱢᱟᱨᱟᱝ ᱵᱤᱴᱤ ᱠᱟᱱᱟᱭ, ᱦᱮᱸ ᱥᱮ? ᱚᱱᱟ ᱫᱚ ᱴᱩᱥᱩ ᱛᱟᱭ ᱧᱩᱛᱩᱢ᱾ ᱞᱩᱠᱠᱷᱤ ᱛᱟᱭ ᱧᱩᱛᱩᱢ᱾ ᱩᱱᱤ ᱫᱚ ᱞᱩᱠᱠᱷᱤ ᱛᱟᱭ ᱧᱩᱛᱩᱢ᱾ बारिश होता है नहीं? बारिश नहीं हो रहा है, बहुत गर्मी। बाहर बहुत गर्मी हो रहा है अभी, मौसम बहुत ज़्यादा गर्मी हो रहा है। गर्मी हो रहा है। इतना मौसम खराब किया ना। मौसम खराब किया है। बहुत मौसम खराब कर रहा है। इसी टाइम पर हवा देता है तो 2 दिन हवा भी नहीं दे रहा है, बहुत गर्मी लग रहा है। ᱟᱹᱰᱤ ᱢᱚᱡᱽ ᱧᱩᱛᱩᱢ ᱥᱤᱨᱟᱢ ᱦᱮᱢᱵᱨᱚᱢ, ᱟᱹᱰᱤ ᱢᱚᱡᱽ ᱧᱩᱛᱩᱢ ᱛᱟᱭ᱾ ᱦᱮᱸ, ᱟᱹᱰᱤ ᱢᱚᱡᱽ ᱧᱩᱛᱩᱢ ᱥᱤᱨᱟᱢ ᱦᱮᱢᱵᱨᱚᱢ᱾ ᱡᱚᱦᱟᱨᱟᱭ ᱢᱮ ᱠᱟᱹᱴᱤᱡ᱾ ᱥᱤᱨᱟᱢ ᱦᱮᱢᱵᱨᱚᱢ᱾ ᱞᱟᱹᱭ ᱢᱮ, ᱤᱧ ᱥᱮᱫ ᱠᱷᱚᱱᱟᱜ ᱡᱚᱦᱟᱨ᱾ ᱤᱧ ᱥᱮᱫ ᱠᱷᱚᱱᱟᱜ ᱡᱚᱦᱟᱨ᱾ हम लोग की तरफ दिल्ली बारिश होता है। एसटी सुशील मरांडी, एसटी सुशील, बारिश के कारण से ठंडी बढ़ गया है। इधर ठंडी तो क्या है, बहुत गर्मी लग रहा है भाई, ठंडी, बहुत। गरम। ये पसीना पसीना हो गया। घूमने घूमने इधर आ गया हमारा बेटी भी, सरना बेटी भी इधर घूमने घूमने आ गया। हम तो इधर बैठा था हर दिन और ᱢᱮᱨᱚᱢ ᱜᱩᱯᱤ कर रहा हूँ। ᱢᱮᱨᱚᱢ ᱜᱩᱯᱤ कर रहा हूँ। ᱟᱢ ᱦᱚᱸ ᱦᱤᱱᱫᱤᱢ ᱨᱚᱲᱟ? ᱱᱚᱝᱠᱟ ᱜᱮᱠᱚ ᱨᱚᱲᱟ᱾ नमस्ते सभी प्यारी। ᱟᱢ ᱟᱜᱮ ᱪᱩᱯ ᱠᱚᱜ ᱢᱮ᱾ ᱟᱪᱪᱷᱟ, ᱢᱟ ᱟᱢ ᱜᱮ ᱨᱚᱲ ᱢᱮ᱾ नमस्ते, क्या पे है? बारिश हो रहा है भाई उधर, इधर तो बहुत गर्मी लग रहा है। बहुत गर्मी। गर्मी। बहुत गर्मी। बहुत गर्मी। ᱥᱤᱨᱟᱢ ᱦᱮᱢᱵᱨᱚᱢ, ᱪᱮᱫ ᱞᱮᱠᱟ ᱢᱮᱱᱟᱢ ᱛᱟᱵᱚᱱᱟ? ᱞᱟᱹᱭ ᱛᱟᱵᱚᱱ ᱢᱮ᱾ ᱟᱞᱮ ᱫᱚ ᱟᱹᱰᱤ ᱢᱚᱡᱽ ᱜᱮᱭᱟᱞᱮ, ᱵᱟᱹᱲᱛᱤ ᱠᱟᱭᱛᱮ ᱫᱚᱢᱮ ᱜᱷᱩᱢᱥᱟᱱᱤ ᱜᱚᱨᱚᱢ ᱵᱩᱡᱷᱟᱹᱜ ᱠᱟᱱᱟ᱾ ᱵᱟᱡᱟᱜ ᱟᱢ, ᱵᱟᱡᱟᱜ ᱟᱢ᱾ ᱚ, ᱩᱱᱤ ᱫᱚᱧ ᱪᱤᱞᱤᱭᱟᱭᱟ? ᱩᱱᱤ ᱫᱚ ᱫᱟᱫᱩ ᱟᱭᱟᱢ᱾ ᱩᱱᱤ ᱦᱟᱱᱛᱮ ᱪᱟᱣᱱᱟᱭ᱾ ᱩᱱᱤ ᱛᱤᱡ ᱫᱚ ᱞᱟᱸᱫᱟᱣᱟᱢ ᱠᱟᱱᱟᱭ᱾ ᱩᱱᱤ ᱛᱤᱡ ᱫᱚ ᱵᱟᱝ᱾ ᱚᱠᱚᱭ? ᱚ, ᱱᱚᱰᱮᱱᱤᱡ? ᱦᱳᱭ᱾ ᱥᱤᱨᱟᱢ ᱦᱮᱢᱵᱨᱚᱢ? ᱦᱮᱸ᱾ ᱥᱤᱨᱟᱢ ᱦᱮᱢᱵᱨᱚᱢ ᱫᱚᱢ ᱪᱤᱞᱤᱭᱟᱭᱟ? ᱦᱮᱸ᱾ ᱟᱡ ᱜᱮ ᱠᱩᱞᱤᱭᱮᱢ, ᱪᱮᱫ ᱞᱮᱠᱟᱧ ᱦᱚᱦᱚᱣᱟᱢᱟ ᱚᱱᱠᱟ ᱢᱮᱛᱟᱭ ᱢᱮ᱾ ᱪᱮᱫ ᱞᱮᱠᱟᱧ ᱦᱚᱦᱚᱣᱟᱢᱟ? ᱦᱳᱭ, ᱞᱟᱹᱭᱟᱭ ᱦᱟᱸᱜ᱾ ᱞᱟᱹᱭ ᱢᱮ, ᱪᱮᱫ ᱞᱮᱠᱟᱧ ᱦᱚᱦᱚᱣᱟᱢᱟ? ᱪᱮᱫ ᱞᱮᱠᱟᱧ ᱦᱚᱦᱚᱣᱟᱢᱟ? ᱞᱟᱹᱭᱟᱹᱧ ᱢᱮ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱞᱟᱹᱭᱟᱹᱧ ᱢᱮ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱳᱭ᱾ ᱞᱟᱹᱭ ᱢᱮ, ᱞᱟᱭᱤᱠ ᱛᱟᱵᱚᱱ ᱯᱮ᱾ ᱞᱟᱭᱤᱠ ᱛᱟᱵᱚᱱ ᱯᱮ᱾ ᱞᱟᱭᱤᱠ ᱪᱮᱫᱠᱟ ᱠᱚ ᱩᱫᱩᱜᱟ? ᱱᱚᱝᱠᱟ? ᱱᱤᱝᱠᱟᱹ᱾ ᱱᱤᱝᱠᱟᱹ ᱞᱟᱭᱤᱠ ᱛᱟᱵᱚᱱ ᱯᱮ᱾ ᱞᱟᱭᱤᱠ ᱠᱟᱨ, ᱞᱟᱭᱤᱠ ᱠᱟᱨᱛᱮ ᱨᱟᱦᱚ᱾ ᱠᱟᱨᱛᱮ ᱨᱟᱦᱚ᱾ ᱤᱝᱞᱤᱥ ᱛᱮ ᱨᱚᱲᱫᱟ? ᱤᱝᱞᱤᱥ ᱛᱮᱫᱚ ᱵᱟᱝ, ᱦᱤᱱᱫᱤ ᱠᱟᱱᱟ ᱱᱚᱣᱟ ᱫᱚ᱾ ᱦᱤᱱᱫᱤ ᱛᱮ ᱨᱚᱲᱫᱟ᱾ अभी बाजार की तरफ जाते हैं चाय पीने के लिए। अच्छा, अच्छा। इधर तो भाई बारिश नहीं हो रहा है, बहुत गर्मी हो रहा है। ᱢᱟᱱᱮ ᱢᱳᱥᱩᱢ इतना गर्मी कर दिया ना। इतना गर्मी होइछे। बहुत गर्मी। ये फेस देख रहा है ना, पसीना पसीना हो गया। देख रहा है ना, फेस पूरा पसीना पसीना हो गया। मैं इधर बाहर पे बैठा हूँ और इधर तो खेती तरफ है, हवा देता है, तो अभी टाइम हवा नहीं दे रहा है। हवा तो पीछे वो देते दो। ᱪᱮᱫ ᱛᱮ ᱨᱚᱲᱫᱟ? ᱦᱤᱱᱫᱤ ᱛᱮ᱾ ᱦᱤᱱᱫᱤ ᱛᱮ᱾ ᱦᱮᱸ, ᱟᱢ ᱦᱚᱸᱢ ᱥᱮᱬᱟᱭᱟ, ᱵᱟᱲᱟᱭ ᱪᱮᱫᱚᱜ ᱟᱢ ᱦᱤᱱᱫᱤ ᱨᱚᱲ᱾ ᱞᱟᱹᱭ ᱢᱮ, ᱜᱟᱱᱚᱜ ᱠᱟᱱ ᱛᱤᱧᱟ ᱦᱤᱱᱫᱤ ᱨᱚᱲ? ᱜᱟᱱᱚᱜ ᱠᱟᱱ ᱛᱤᱧᱟ ᱦᱤᱱᱫᱤ ᱨᱚᱲ? ᱞᱟᱹᱭ ᱯᱮ᱾ ᱞᱟᱹᱭ ᱯᱮ᱾ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱦᱤᱱᱫᱤ ᱛᱮ᱾ ᱟᱢᱤᱡ ᱥᱟᱞᱤ ᱠᱟᱹᱱᱟᱹᱧ᱾ ᱚᱱᱠᱟ ᱫᱚ ᱵᱟᱝ, ᱵᱷᱟᱜᱮ ᱧᱚᱜ ᱥᱮᱨᱮᱧ ᱢᱮ᱾ ᱦᱟᱱᱮ ᱡᱮ ᱡᱚᱢ ᱯᱟᱹᱱᱰᱤᱡ ᱟᱢ ᱵᱟᱲᱟᱭ ᱠᱟᱱ ᱛᱟᱦᱮᱸᱫ ᱫᱚ ᱪᱮᱫ ᱞᱮᱠᱟ? ᱡᱚᱢ ᱯᱟᱹᱱᱰᱤᱡ ᱡᱚᱢ ᱞᱩᱯᱟᱹ ᱡᱟᱢᱟ ᱛᱤᱱᱫᱟ᱾ ᱟᱢ ᱥᱮᱨᱮᱧ ᱢᱮ ᱚᱱᱟᱴᱟᱜ ᱜᱮ᱾ ᱤᱧ ᱫᱚᱧ ᱦᱤᱲᱤᱧ ᱠᱟᱫᱟ᱾ ᱡᱚᱢ ᱯᱟᱹᱱᱰᱤᱡᱟᱜ ᱥᱩᱫᱷᱩ᱾ ᱦᱮᱸ, ᱟᱢ ᱜᱮᱛᱚᱢ ᱥᱮᱨᱮᱧ ᱠᱟᱫ ᱛᱟᱦᱮᱸᱫ᱾ ᱪᱮᱫ ᱞᱮᱠᱟᱢ ᱥᱮᱨᱮᱧ ᱠᱮᱭᱟ ᱥᱟᱨᱟᱫᱤᱱ? ᱡᱚᱢ ᱯᱟᱹᱱᱰᱤᱡ ᱡᱚᱢ ᱞᱩᱯᱟᱹ ᱡᱟᱢᱟᱭ ᱛᱤᱧ ᱫᱚ᱾ ᱚᱱᱠᱟ ᱜᱮ ᱥᱮᱨᱮᱧ ᱤᱫᱤ ᱢᱮ᱾ ᱡᱚᱢ ᱯᱟᱹᱱᱰᱤᱡ ᱡᱚᱢ ᱞᱩᱯᱟᱹ, ᱡᱚᱢ ᱯᱟᱹᱱᱰᱤᱡ ᱡᱚᱢ ᱞᱩᱯᱟᱹ, ᱡᱚᱢ ᱯᱟᱹᱱᱰᱤᱡ ᱡᱚᱢ ᱞᱩᱯᱟᱹ, ᱡᱚᱢ ᱯᱟᱹᱱᱰᱤᱡ ᱡᱚᱢ ᱞᱩᱯᱟᱹ᱾ पहाड़ का पानी पहाड़ का झरता है ना, उसी पानी से ठंडा बहुत लगता है। ᱟᱪᱪᱷᱟ, ᱟᱪᱪᱷᱟ, ঝরনা ᱠᱚ ᱵᱟᱡᱟᱭ ᱱᱟᱦᱤ? ঝাড়কাম এ ধারে হে ঝাড়কাম। हाँ, तुम्हारा बात कोई भी समझ में नहीं आएगा। ঝাড়কাম। झरना का पानी बहुत अच्छा है, बहुत ठंडी है। वो पहाड़ से गिरता है ना, और बारिश हो गया और भी तो ठंडा लगता है। इधर तो बहुत भाई क्या बोलूं, मौसम इतना खराब कर रहा है ना, कोई काम करने के लिए मन नहीं कर रहा है। बहुत गर्मी। ᱟᱪᱪᱷᱟ, ᱟᱪᱪᱷᱟ, बहुत गर्मी हो रहा है। आज 2 दिन ज़्यादा गर्मी लग रहा है, 2 दिन। कल और आज ज़्यादा। कल रात को 11 बजे तक ऐसा ही रहा। 11 बजे तक। और घर रूम में तो पंखा हवा भी, फैन हवा भी पूरा गर्म हो रहा है। हमारा मिट्टी का घर है, कोई दिक्कत नहीं हो रहा है। तो ᱪᱮᱫ ᱠᱚ ᱞᱟᱹᱭᱟ ᱠᱚ, ᱤᱴᱟᱹ ᱚᱲᱟᱜ ᱠᱷᱟᱱ ᱫᱚ ᱟᱨᱦᱚᱸ ᱤᱭᱟᱹ ᱠᱚᱜᱼᱟ, ᱜᱚᱨᱚᱢ ᱠᱚᱜᱼᱟ᱾ ᱢᱟᱱᱮ ᱦᱟᱥᱟ ᱚᱲᱟᱜ ᱨᱮᱜᱮ ᱟᱹᱰᱤ ᱵᱟᱹᱲᱛᱤ ᱜᱚᱨᱚᱢ ᱵᱩᱡᱷᱟᱹᱜ ᱠᱟᱱᱟ᱾ ᱨᱮᱜᱮ ᱜᱚᱨᱚᱢ ᱠᱚᱜᱼᱟ, ᱯᱟᱠᱟ ᱚᱲᱟᱜ ᱨᱮᱜᱮ ᱜᱚᱨᱚᱢ ᱫᱚ ᱵᱟᱝ᱾ ᱤᱧ ᱪᱮᱫ ᱛᱤᱧ ᱨᱚᱲᱫᱟ? ᱦᱚᱲ ᱛᱮ ᱱᱚᱣᱟ ᱫᱚᱢ ᱨᱚᱲ ᱠᱮᱫᱟ᱾ ᱦᱚᱲ ᱛᱮ᱾ ST ᱥᱩᱥᱤᱞ ᱢᱟᱨᱟᱱᱰᱤ᱾ ঝাড়গ্রাম পাকা আছে। ᱛᱚ ᱟᱹᱰᱤ ᱟᱹᱰᱤ ᱥᱟᱨᱦᱟᱣ ᱤᱧ ᱮᱢᱟᱢᱟ, ᱦᱟᱨ ᱫᱤᱱ ᱜᱮ ᱞᱟᱭᱤᱵᱷ ᱨᱮᱢ ᱥᱮᱴᱮᱨᱚᱜ ᱠᱟᱱ ᱛᱟᱵᱚᱱᱟ, ᱱᱚᱣᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾ ᱛᱚ ᱱᱤᱝᱠᱟᱹ ᱜᱮ ᱦᱤᱡᱩᱜ ᱠᱟᱱ ᱫᱤᱱ ᱨᱮᱦᱚᱸ ᱱᱚᱝᱠᱟ ᱜᱮ ᱥᱟᱯᱳᱨᱴ ᱮᱢᱟᱞᱮᱢ, ᱥᱟᱶᱛᱮ ᱜᱚᱲᱚ ᱦᱚᱸ ᱛᱟᱦᱮᱱ ᱛᱟᱵᱚᱱ ᱢᱮ ᱱᱤᱝᱠᱟᱹ ᱜᱮ ᱥᱚᱢᱚᱭᱮᱢ ᱧᱟᱢ ᱨᱮᱫᱚ᱾ ᱟᱨ ᱫᱤᱞᱞᱤ ᱨᱮ ᱢᱮᱱᱟᱜ ᱢᱮᱭᱟ, ᱟᱹᱰᱤ ᱢᱚᱡᱽ ᱛᱮ ᱛᱟᱦᱮᱱ ᱛᱟᱵᱚᱱ ᱢᱮ, ᱪᱮᱫᱟᱜ ᱥᱮ ᱵᱟᱦᱨᱮ ᱫᱤᱥᱚᱢ ᱠᱟᱱᱟ, ᱦᱮᱸ ᱥᱮ? ᱟᱹᱛᱩ ᱫᱤᱥᱚᱢ ᱨᱮᱫᱚ ᱡᱟᱭᱦᱳᱠ ᱟᱹᱰᱤ ᱯᱷᱮᱢᱮᱞᱤ ᱥᱟᱞᱟᱜ ᱛᱟᱦᱮᱸ ᱦᱩᱭᱩᱜᱼᱟ, ᱟᱹᱰᱤ ᱱᱟᱯᱟᱭ ᱜᱮ᱾ ᱟᱨ ᱪᱮᱫ ᱞᱮᱠᱟ ᱚᱸᱰᱮ ᱪᱮᱫ ᱠᱚᱪᱚ ᱱᱩᱭ ᱫᱚᱭ ᱨᱚᱲ ᱤᱫᱤᱭᱟᱭ ᱟᱨ ᱤᱧ ᱜᱮ ᱵᱟᱭ ᱨᱚᱲ ᱦᱚᱪᱚᱣᱟᱹᱧᱟᱭ᱾ ᱠᱤᱥᱛᱤ ᱠᱟᱹᱢᱤ ᱠᱚ᱾ ᱪᱮᱫ ᱠᱚᱪᱚ ᱟᱡ ᱦᱚᱸ ᱨᱚᱲᱟᱭ᱾ ᱵᱷᱚᱴᱚᱨ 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 ᱥᱟᱨᱟᱫᱤᱱᱮ ᱨᱚᱲᱟᱭ᱾ ᱠᱤᱥᱛᱤ ᱠᱟᱹᱢᱤ, ᱠᱤᱥᱛᱤ ᱚᱲᱟᱜ ᱫᱚ ᱯᱟᱠᱟ ᱜᱮᱭᱟ, ᱯᱟᱠᱟ ᱚᱲᱟᱜ᱾ ᱠᱤᱥᱛᱤ ᱚᱲᱟᱜ? ᱦᱮᱸ᱾ ᱠᱤᱥᱛᱤ ᱚᱲᱟᱜ ᱫᱚ ᱪᱮᱫ ᱚᱲᱟᱜ ᱠᱟᱱᱛᱮ? ᱪᱮᱫ ᱞᱟᱹᱭᱟ ᱛᱚ? ᱠᱤᱥᱛᱤ ᱠᱟᱹᱢᱤᱢ ᱪᱟᱞᱟᱜᱼᱟ ᱠᱤ? ᱠᱤᱥᱛᱤ ᱠᱟᱹᱢᱤ ᱟᱵᱟᱨ ᱠᱚ ᱪᱟᱞᱟᱜᱼᱟ? ᱵᱟᱭᱨᱮ ᱠᱟᱹᱢᱤ, ᱵᱟᱦᱟᱨᱮ ᱠᱟᱹᱢᱤ᱾ ᱟᱹᱰᱤ ᱥᱟᱺᱜᱤᱧ ᱨᱮᱞ ᱜᱟᱹᱰᱤ ᱛᱮ ᱪᱟᱞᱟᱣ ᱦᱩᱭᱩᱜᱼᱟ, ᱩᱰᱟᱹᱱ ᱜᱟᱹᱰᱤ ᱛᱮ ᱪᱟᱞᱟᱣ ᱦᱩᱭᱩᱜᱼᱟ᱾ ᱚ, ᱤᱧ ᱩᱰᱟᱹᱱ ᱜᱟᱹᱰᱤ ᱵᱟᱹᱧ ᱪᱟᱞᱟᱣ ᱟᱠᱟᱱᱟ᱾ ᱢᱤᱫ ᱫᱷᱟᱣ ᱤᱧ ᱤᱫᱤ ᱢᱮᱭᱟ ᱩᱰᱟᱹᱱ ᱜᱟᱹᱰᱤ ᱛᱮ? ᱦᱮᱸ᱾ ᱛᱤᱥᱚᱜ ᱵᱚᱱ ᱪᱟᱞᱟᱜᱼᱟ ᱛᱟᱦᱚᱞᱮ ᱞᱟᱹᱭ ᱢᱮ? ᱦᱮᱸ, ᱜᱟᱯᱟ᱾ ᱜᱟᱯᱟ ᱥᱮᱫ ᱛᱮ? ᱜᱟᱯᱟ ᱫᱚ ᱢᱟᱜ ᱢᱚᱬᱮ᱾ ᱜᱟᱯᱟ ᱫᱚ ᱢᱟᱜ ᱢᱚᱬᱮ ᱵᱚᱱ ᱪᱟᱞᱟᱜ ᱠᱟᱱᱟ, ᱵᱟᱝ? ᱢᱟᱫᱷᱮᱨ᱾ ᱢᱟᱫᱷᱮᱨ ᱥᱮᱫ ᱛᱮᱵᱚᱱ ᱪᱟᱞᱟᱜᱼᱟ ᱩᱰᱟᱹᱱ ᱜᱟᱹᱰᱤ ᱨᱮ᱾ ᱦᱮᱸ᱾ ᱟᱨ ᱴᱤᱠᱤᱴ ᱚᱠᱟᱨᱮ ᱧᱟᱢᱚᱜᱼᱟ? ᱦᱮᱸ? ᱩᱰᱟᱹᱱ ᱜᱟᱹᱰᱤ ᱨᱮᱱᱟᱜ ᱴᱤᱠᱤᱴ, ᱴᱤᱠᱤᱴ᱾ ᱴᱤᱠᱤᱴ? ᱚᱠᱟᱨᱮ ᱧᱟᱢᱚᱜᱼᱟ? ᱪᱤᱠᱟᱹᱛᱮ ᱵᱟᱝᱠᱷᱟᱱ ᱵᱟᱠᱚ ᱫᱮᱡ ᱦᱚᱪᱚ ᱟᱵᱚᱱ ᱫᱚ? ᱠᱤᱨᱤᱧᱟᱵᱚᱱ᱾ ᱦᱳᱭ᱾ ᱦᱮᱸ? ᱚᱱᱮ ᱡᱟᱛᱨᱟ ᱴᱤᱠᱤᱴ ᱵᱟᱢ ᱵᱟᱰᱟᱭᱟ? ᱡᱟᱛᱨᱟ ᱴᱤᱠᱤᱴ ᱛᱮ ᱟᱵᱟᱨ ᱩᱰᱟᱹᱱ ᱜᱟᱹᱰᱤ ᱨᱮᱱᱟᱜ ᱴᱤᱠᱤᱴ ᱫᱮᱡ ᱦᱚᱪᱚ ᱟᱵᱚᱱᱟ ᱠᱚ? ᱦᱮᱸ? ᱟᱹᱰᱤ ᱥᱟᱺᱜᱤᱧ ᱵᱚᱱ ᱪᱟᱞᱟᱜᱼᱟ, ᱦᱮᱸ? ᱦᱮᱸ᱾ ᱩᱰᱟᱹᱱ ᱜᱟᱹᱰᱤ ᱛᱮ, ᱦᱮᱸ? ᱪᱮᱫ ᱞᱮᱠᱟ? ᱟᱹᱰᱤ ᱵᱮᱥ ᱦᱩᱭᱩᱜᱼᱟ᱾ ᱦᱟᱯᱮ, ᱦᱟᱯᱮ, ᱵᱚᱱᱫᱚᱭᱮᱱᱟ ᱥᱮ ᱪᱤᱠᱟᱹᱭᱮᱱᱟ ᱠᱚᱢᱮᱱᱴ ᱠᱚ? ᱟᱹᱰᱤ ᱵᱮᱥ ᱵᱩᱡᱷᱟᱹᱜᱼᱟ᱾ ᱮᱠᱫᱚᱢ ᱩᱰᱟᱹᱣ ᱠᱟᱱ ᱞᱮᱠᱟ᱾ ᱦᱟᱯᱮ, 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 ᱟᱞᱚᱢ ᱞᱟᱲᱟᱣᱤᱧᱟ, ᱟᱞᱚᱢ ᱞᱟᱲᱟᱣᱤᱧᱟ᱾ ᱩᱠᱩ ᱩᱠᱩ ᱛᱮ ᱜᱚᱲᱚᱢᱮᱢ ᱡᱩᱣᱟᱹᱱᱮᱱ᱾ ᱪᱮᱫᱠᱟᱢ ᱥᱮᱨᱮᱧ ᱮᱫᱟ? ᱵᱷᱟᱜᱮ ᱧᱚᱜ ᱥᱮᱨᱮᱧ ᱢᱮ, ᱡᱚᱢ ᱯᱟᱹᱱᱰᱤᱡ ᱟᱜ ᱜᱮ᱾ ᱡᱚᱢ ᱯᱟᱹᱱᱰᱤᱡ, ᱡᱚᱢ ᱞᱩᱯᱟᱹᱜ ᱡᱟᱢᱟᱭ ᱛᱤᱧ ᱫᱚ᱾ ᱪᱟᱴᱨᱟ ᱨᱮᱦᱚᱸᱭ, ᱴᱷᱚᱴᱨᱟ ᱨᱮᱦᱚᱸᱭ, ᱟᱨ ᱪᱮᱫ ᱞᱮᱠᱟ? ᱚᱱᱠᱟ ᱫᱚ ᱵᱟᱝ᱾ ᱛᱟᱦᱚᱞᱮ? ᱪᱟᱰᱟ ᱨᱟᱯᱟᱜ᱾ ᱪᱟᱴᱨᱟ ᱨᱟᱯᱟᱜ ᱡᱟᱶᱟᱭ ᱛᱤᱧ, ᱩᱛᱩ ᱫᱟᱠᱟᱭ ᱵᱟᱪᱷᱟᱣ ᱛᱤᱧ᱾ ᱟᱨ ᱪᱩᱞᱦᱟᱹ ᱵᱩᱴᱟᱹᱭ ᱫᱟᱞ ᱨᱟᱹᱯᱩᱫ᱾ ᱟᱨ ᱪᱩᱞᱦᱟᱹ ᱵᱩᱴᱟᱹᱭ ᱫᱟᱞ ᱨᱟᱹᱯᱩᱫ ᱛᱤᱧ᱾ ᱚᱱᱠᱟᱱᱟᱜ᱾ ᱦᱮᱸ᱾ ᱦᱮᱞᱳ ᱜᱟᱭᱤᱥ, ᱫᱟᱫᱟ᱾ ᱦᱮᱞᱳ ᱜᱟᱭᱤᱥ᱾ ᱫᱟᱫᱟ᱾ ᱦᱮᱞᱳ ᱜᱟᱭᱤᱥ᱾ ᱢᱟᱢᱟᱭ ᱫᱩᱧ ᱵᱟᱹᱧ ᱵᱟᱪᱟᱜᱼᱟ᱾ ᱵᱟᱢ ᱦᱮᱞᱳ ᱵᱟᱪᱟᱜᱼᱟ, ᱢᱟᱢᱟ᱾ ᱜᱟᱭᱤᱥ᱾ ᱢᱟᱢᱟᱭ ᱫᱩᱧ᱾ ᱚᱠᱟᱭ ᱱᱟᱯᱮ ᱚᱱᱠᱟᱭ ᱢᱮ᱾ ᱚᱠᱟᱭ ᱱᱟᱯᱮ ᱦᱮᱞᱳ ᱜᱟᱭᱤᱥ ᱠᱚ? ᱦᱮᱞᱳ ᱜᱟᱭᱤᱥ ᱠᱚ, ᱚᱠᱟᱭ ᱱᱟᱯᱮ? ᱚᱠᱟ ᱥᱮᱫ ᱯᱮ ᱪᱟᱞᱟᱣ ᱪᱟᱵᱟᱭᱮᱱᱟ? ᱠᱚᱭᱚᱜ ᱠᱟᱫᱟ ᱯᱮ ᱥᱩᱫᱷᱩ᱾ ᱢᱟᱢᱟᱭᱟᱹᱧ᱾ ᱦᱟᱴ᱾ ᱪᱤᱠᱟ? ᱤᱧ ᱞᱟᱹᱭᱟᱢᱟᱹᱧ ᱛᱚ᱾ ᱦᱮᱸ᱾ ᱦᱮᱞᱳ ᱜᱟᱭᱤᱥ ᱟᱜᱮᱧ ᱞᱟᱹᱭ ᱞᱮᱢ ᱥᱮ᱾ ᱚᱠᱟᱭ ᱱᱟᱯᱮ? ᱚᱠᱟᱭ ᱱᱟᱯᱮ? ᱚᱠᱟᱭ ᱱᱟᱯᱮ? ᱦᱮᱸ, ᱪᱮᱫ ᱠᱚᱯᱮ ᱪᱤᱠᱟᱹᱭᱮᱫᱟ? ᱪᱮᱫ ᱠᱚᱯᱮ ᱪᱤᱠᱟᱹᱭᱮᱫᱟ? ᱞᱚᱜᱚᱱ ᱞᱚᱜᱚᱱ᱾ ᱞᱚᱜᱚᱱ ᱞᱚᱜᱚᱱ᱾ ᱩᱥᱟᱹᱨᱟ ᱩᱥᱟᱹᱨᱟ᱾ ᱩᱥᱟᱹᱨᱟ ᱩᱥᱟᱹᱨᱟ᱾ ᱠᱚᱢᱮᱱᱴ ᱛᱟᱵᱚᱱ ᱯᱮ᱾ ᱠᱚᱢᱮᱱᱴ ᱛᱟᱵᱚᱱ ᱯᱮ᱾ ᱟᱹᱰᱤ ᱩᱥᱟᱹᱨᱟ᱾ ᱟᱢ ᱜᱮ ᱥᱮᱬᱟᱧ ᱢᱮ᱾ ᱤᱧ ᱜᱮᱛᱚᱧ ᱥᱮᱬᱟᱣᱟᱢ ᱠᱟᱱᱟ᱾ ᱩᱥᱟᱹᱨᱟ ᱩᱥᱟᱹᱨᱟ, ᱞᱚᱜᱚᱱ ᱞᱚᱜᱚᱱ᱾ ᱥᱮᱴᱮᱨᱚᱜ ᱯᱮ, ᱫᱟᱠᱟ ᱡᱚᱢ ᱪᱚ᱾ ᱫᱟᱠᱟ ᱡᱚᱢ ᱤᱥᱤᱱ ᱯᱮ᱾ ᱫᱟᱠᱟ ᱡᱚᱢ ᱤᱥᱤᱱ ᱯᱮ᱾ ᱤᱥᱤᱱ ᱯᱮ ᱫᱟᱠᱟ, ᱟᱹᱞᱤᱧ ᱡᱚᱢᱟ᱾ ᱟᱨ ᱡᱚᱢ ᱛᱮᱞᱤᱧ ᱡᱟᱹᱯᱤᱫᱟᱵᱚᱱ᱾ ᱡᱟᱹᱯᱤᱫᱟᱵᱚᱱ, ᱟᱹᱭᱩᱵ ᱟᱠᱟᱱᱟ᱾ ᱦᱮᱸ᱾ ᱟᱨ ᱡᱤᱞ ᱛᱳᱭᱳ, ᱠᱚ, ᱛᱳᱭᱳ ᱠᱚ, ᱛᱳᱭᱳ ᱠᱚ ᱨᱟᱜ ᱮᱫᱟ ᱠᱚ᱾ ᱟᱨ ᱡᱤᱞ ᱟᱹᱜᱩᱭ ᱵᱤᱱ᱾ ᱦᱮᱸ᱾ ᱡᱤᱞ ᱟᱹᱜᱩᱭ ᱢᱮ᱾ ᱟᱨ ᱡᱚᱢᱟᱞᱤᱧ᱾ ᱟᱨ ᱟᱨ ᱯᱮᱲᱟ ᱦᱤᱨᱤ ᱪᱟᱞᱟᱜ ᱛᱮᱵᱤᱱ᱾ ᱦᱮᱸ᱾ ᱟᱨ ᱞᱟᱰᱩ ᱟᱹᱜᱩᱭ ᱵᱤᱱ, ᱱᱚᱛᱮ ᱠᱚᱭᱚᱜ ᱢᱮ, ᱱᱚᱛᱮ ᱠᱮᱢᱨᱟ ᱥᱮᱫ ᱠᱚᱭᱚᱜ ᱢᱮ, ᱠᱮᱢᱨᱟ ᱥᱮᱫ, ᱯᱷᱳᱱ᱾ ᱞᱟᱰᱩ ᱟᱹᱜᱩᱭ, ᱯᱮᱲᱟ ᱦᱤᱨᱤ ᱪᱟᱞᱟᱜ ᱵᱤᱱ, ᱞᱟᱰᱩ ᱟᱹᱜᱩᱭ ᱛᱮᱵᱤᱱ᱾ ᱟᱫᱚ ᱞᱟᱰᱩ ᱞᱤᱧ ᱡᱚᱢ ᱛᱮ, ᱡᱚᱢ ᱛᱮᱞᱤᱧ, ᱡᱚᱢ ᱛᱮᱞᱤᱧ, ᱟᱫᱚ ᱢᱮᱨᱚᱢ ᱞᱤᱧ ᱜᱚᱡ ᱠᱚᱣᱟ᱾ ᱢᱮᱨᱚᱢ ᱞᱤᱧ ᱜᱚᱡ ᱠᱚᱣᱟ, ᱜᱚᱡ᱾ ᱚᱠᱚᱭ ᱨᱮᱱ ᱵᱚᱱ ᱜᱚᱡ ᱠᱚᱣᱟ? ᱦᱚᱲ ᱨᱮᱱ᱾ ᱟᱵᱚᱨᱮᱱ ᱫᱚ ᱵᱟᱝ? ᱟᱵᱚᱨᱮᱱ ᱫᱚ ᱠᱚᱢ ᱜᱮᱭᱟ ᱠᱚ, ᱦᱮᱸ? ᱦᱮᱸ᱾ ᱟᱞᱮ ᱨᱮᱱ ᱫᱚ ᱠᱚᱢ ᱜᱮᱭᱟ ᱠᱚ᱾ ᱯᱮᱭᱟᱜ ᱠᱚ᱾ ᱯᱮᱭᱟᱜ ᱠᱚ᱾ ᱠᱟᱵᱽᱨᱟ ᱵᱩᱥᱟᱹᱜ ᱵᱟᱢ ᱜᱚᱡ ᱮ ᱛᱮ ᱵᱚᱫᱟ? ᱦᱮᱸ᱾ ᱠᱟᱵᱽᱨᱟ ᱵᱩᱥᱟᱹᱜ ᱤᱧ ᱜᱚᱡ ᱵᱟ, ᱵᱚᱫᱟ ᱡᱚᱢ ᱜᱟᱱᱚᱜ ᱛᱤᱧᱟ? ᱦᱮᱸ, ᱟᱫᱚ ᱡᱚᱢ ᱜᱟᱱᱚᱜ ᱛᱟᱢᱟ ᱵᱚᱫᱟ᱾ ᱵᱟᱝ ᱡᱚᱢ ᱜᱟᱱᱚᱜ ᱛᱤᱧ ᱫᱚ, ᱰᱟᱝᱨᱤᱧ ᱡᱚᱢᱮ ᱫᱚ᱾ ᱰᱟᱝᱨᱟᱢ ᱡᱚᱢᱮᱭᱟ, ᱰᱟᱝᱨᱟ? ᱦᱳᱭ, ᱯᱟᱹᱴᱷᱤ ᱰᱟᱝᱨᱟ᱾ ᱯᱟᱹᱴᱷᱤ ᱰᱟᱝᱨᱟ? ᱦᱚᱯᱚᱱ ᱰᱟᱝᱨᱟ᱾ ᱦᱚᱯᱚᱱ ᱰᱟᱝᱨᱟ, ᱢᱟᱨᱟᱝ ᱰᱟᱝᱨᱟ᱾ ᱤᱧ ᱫᱚ ᱪᱚᱞᱚ ᱫᱟᱫᱟ ᱛᱟᱠᱚᱭᱤᱡ ᱰᱟᱝᱨᱟ ᱜᱚᱡ᱾ ᱜᱚᱡ ᱠᱟᱱ ᱛᱟᱠᱚᱣᱟ, ᱜᱚᱡ᱾ ᱜᱚᱡᱮᱭᱟᱹᱧ᱾ ᱵᱟᱡᱟᱜ ᱟᱢ, ᱵᱟᱡᱟᱜ ᱟᱢ᱾ ᱮᱠᱫᱚᱢ ᱜᱮᱫ ᱩᱛᱟᱹᱨᱚᱜᱼᱟ ᱱᱚᱰᱮ, ᱟᱹᱰᱤ ᱢᱟ ᱛᱟᱦᱞᱮ ᱪᱟᱜ ᱠᱟᱹᱱᱟᱹᱧ, ᱦᱮᱸ? ᱫᱚ ᱪᱟᱞᱟᱜ ᱢᱮ᱾ ᱦᱟᱯᱮ, ᱦᱮᱞᱳ ᱜᱟᱭᱤᱥ, ᱫᱟᱫᱟ᱾ ᱪᱤᱠᱟᱹᱧ ᱫᱚ, ᱪᱤᱠᱟᱹᱭᱟᱹᱧ, ᱪᱤᱠᱟᱹ? ᱫᱟᱫᱟ᱾ ᱦᱚᱯᱚᱱ ᱵᱟ᱾ ᱦᱚᱯᱚᱱ ᱵᱟ᱾ ᱦᱮᱸ, ᱞᱟᱹᱭ ᱢᱮ, ᱦᱮᱞᱳ ᱜᱟᱭᱤᱥ, ᱦᱚᱯᱚᱱ ᱵᱟ ᱛᱟᱠᱚ᱾ ᱦᱮᱞᱳ ᱜᱟᱭᱤᱥ, ᱦᱚᱯᱚᱱ ᱵᱟ ᱛᱟᱠᱚ᱾ ᱪᱮᱫ ᱞᱮᱠᱟ ᱢᱮᱱᱟᱜ ᱯᱮᱭᱟ, ᱠᱟᱠᱩ ᱵᱟᱭ, ᱛᱟᱠᱚ? ᱴᱟᱴᱟ, ᱵᱟᱭ ᱵᱟᱭ᱾ ᱟᱝᱠᱮᱞ ᱛᱟᱠᱚ᱾ ᱟᱝᱠᱮᱞ ᱛᱟᱠᱚ᱾ ᱪᱮᱫ ᱞᱮᱠᱟ ᱢᱮᱱᱟᱜ ᱯᱮᱭᱟ? ᱪᱮᱫ ᱞᱮᱠᱟ ᱢᱮᱱᱟᱜ ᱯᱮᱭᱟ, ᱟᱝᱠᱮᱞ? ᱟᱝᱠᱮᱞ᱾ ᱟᱝᱠᱮᱞ ᱢᱟᱱᱮ ᱠᱟᱠᱟ᱾ ᱟᱝᱠᱮᱞ ᱢᱟᱱᱮ ᱠᱟᱠᱟ, ᱵᱩᱡᱟᱢ ᱛᱟᱦᱚᱞᱮ᱾ ᱛᱟᱨ ᱢᱟᱱᱮ ᱫᱟᱜ᱾ ᱦᱮᱴ᱾ ᱪᱤᱱᱤ ᱫᱟᱜ ᱠᱟᱱ ᱫᱚ᱾ ᱪᱤᱱᱤ ᱫᱟᱜ ᱫᱚ ᱵᱟᱝ? ᱢᱮᱨᱚᱢ ᱠᱚ ᱫᱟᱹᱲᱮᱫ ᱛᱟᱵᱚᱱᱟ ᱩᱱᱠᱩ᱾ ᱟᱝᱠᱮᱞ, ᱪᱮᱫ ᱞᱮᱠᱟ ᱢᱮᱱᱟᱜ ᱯᱮᱭᱟ ᱟᱝᱠᱮᱞ? ᱟᱝᱠᱮᱞ, ᱪᱮᱫ ᱞᱮᱠᱟ ᱢᱮᱱᱟᱜ ᱯᱮᱭᱟ ᱟᱝᱠᱮᱞ? ᱦᱮᱞᱳ, ᱵᱟᱭ ᱵᱟᱭ ᱟᱝᱠᱮᱞ᱾ ᱦᱮᱸ, ᱵᱟᱭ ᱵᱟᱭ ᱪᱟᱪᱩ᱾ ᱵᱟᱭ ᱵᱟᱭ ᱪᱟᱪᱩ᱾ ᱵᱟᱭ ᱵᱟᱭ ᱠᱟᱠᱩ᱾ ᱚᱱᱠᱟ ᱵᱟᱝ᱾ ᱪᱟᱪᱩ᱾ ᱠᱟᱠᱩ᱾ ᱵᱟᱭ ᱵᱟᱭ ᱪᱟᱪᱩ᱾ ᱠᱟᱠᱩ᱾ ᱠᱟᱠᱩ᱾ ᱵᱟᱭ ᱵᱟᱭ᱾ ᱵᱟᱭ ᱵᱟᱭ ᱠᱟᱠᱩ᱾ ᱵᱟᱭ ᱵᱟᱭ, ᱴᱟᱴᱟ᱾ ᱴᱟᱴᱟ, ᱵᱟᱭ ᱵᱟᱭ᱾ ᱴᱟᱴᱟ, ᱵᱟᱭ ᱵᱟᱭ᱾ ᱢᱟᱴᱷ ᱥᱮᱱ ᱪᱟᱞᱟᱜ ᱫᱚ᱾ ᱮ, ᱟᱢᱡᱷᱤ ᱦᱮᱡ ᱟᱠᱟᱱᱟ ᱦᱟᱹᱱᱤ᱾ ᱦᱤᱡᱩᱜ ᱢᱮ, ᱦᱤᱡᱩᱜ ᱢᱮ, ᱱᱟᱰᱮ, ᱱᱟᱰᱮ᱾ ᱦᱮᱡ ᱟᱠᱟᱱᱟ, ᱦᱤᱡᱩᱜ ᱢᱮ, ᱦᱤᱡᱩᱜ ᱢᱮ᱾ ᱱᱩᱭ ᱛᱚ᱾ ᱦᱟᱭ ᱵᱤᱴᱤ, ᱟᱢ ᱠᱟᱱᱟ, ᱞᱟᱹᱭ ᱢᱮ ᱡᱚᱦᱟᱨ ᱜᱮ᱾ ᱦᱮᱸ᱾ ᱦᱟᱯᱮ ᱥᱮ, ᱩᱱᱤ ᱦᱮᱡ ᱟᱠᱟᱱ ᱫᱚ, ᱧᱮᱞ ᱢᱮᱥᱮ, ᱦᱚᱞᱟᱢ ᱞᱟᱹᱭ ᱠᱟᱱ ᱛᱟᱦᱮᱸᱫ ᱫᱚ᱾ ᱩᱱᱤ, ᱩᱱᱤ᱾ ᱞᱟᱹᱭ ᱢᱮ, ᱦᱮᱞᱳ ᱡᱷᱤ᱾ ᱦᱮᱞᱳ ᱡᱷᱤ᱾ ᱪᱮᱫ ᱞᱮᱠᱟ ᱢᱮᱱᱟᱢᱟ? ᱟᱹᱰᱤ ᱜᱷᱟᱹᱲᱤᱡ ᱤᱧ ᱚᱱᱟ ᱜᱮ ᱵᱟᱹᱧ ᱦᱟᱯᱮ ᱥᱮ᱾ ᱡᱤᱭᱮᱞ ᱡᱷᱟᱨᱱᱟ ᱚᱯᱷᱤᱥᱤᱭᱟᱞ, ᱦᱟᱭ, ᱦᱟᱭ ᱵᱤᱴᱤ, ᱟᱢ ᱦᱚᱸ ᱞᱟᱹᱭ ᱢᱮ ᱡᱚᱦᱟᱨ ᱜᱮ᱾ ᱡᱚᱦᱟᱨ ᱜᱮ᱾ ᱪᱮᱫ ᱞᱮᱠᱟ? ᱥᱟᱭᱤᱛ, ᱦᱟᱭ, ᱞᱟᱭᱤᱠ ᱰᱚᱱ᱾ ᱞᱟᱹᱭ ᱢᱮ, ᱪᱮᱫ ᱞᱮᱠᱟ ᱢᱮᱱᱟᱢᱟ ᱡᱷᱤ? ᱪᱮᱫ ᱛᱤᱧ ᱞᱚ ᱫᱟ? ᱱᱚᱣᱟ ᱫᱚ ᱦᱚᱲ ᱛᱮ᱾ ᱪᱮᱫ ᱮᱢ ᱡᱚᱢ ᱠᱮᱫᱟ ᱵᱤᱴᱤ? ᱩᱫᱩᱜ ᱟᱭ ᱢᱮ ᱫᱩᱥᱮ, ᱦᱟᱱᱟ ᱠᱟᱯ ᱩᱫᱩᱜ ᱟᱭ ᱢᱮ, ᱞᱟᱹᱭ ᱢᱮ ᱱᱚᱣᱟᱧ ᱧᱩ ᱠᱮᱫᱟ᱾ ᱤᱧ ᱫᱚ ᱵᱮᱥ ᱜᱤᱭᱟᱹᱧ᱾ ᱚᱱᱮᱧ ᱧᱩ ᱠᱮᱫᱟ᱾ ᱢᱮᱱᱟᱧᱟ᱾ ᱱᱚᱣᱟᱧ ᱧᱩ ᱠᱟᱫᱟ, ᱱᱚᱜᱼᱚᱭ᱾ ᱜᱚᱨᱚᱢ ᱠᱟᱱᱟ ᱫᱚᱢᱮ, ᱦᱮᱸ? ᱜᱚᱨᱚᱢ ᱨᱤᱧ ᱧᱩ ᱠᱟᱫᱟ᱾ ᱜᱚᱨᱚᱢ ᱨᱤᱧ ᱧᱩ ᱠᱟᱫᱟ, ᱞᱟᱹᱭ ᱫᱟᱭ᱾ ᱚᱲᱟᱜ ᱨᱮᱜᱮ ᱧᱩ ᱪᱟᱵᱟ ᱠᱟᱛᱮ ᱦᱤᱡᱩᱜ ᱠᱟᱹᱱᱟᱹᱧ᱾ ᱚᱲᱟᱜ ᱨᱮ ᱧᱩ ᱪᱟᱵᱟ ᱠᱟᱛᱮ ᱦᱮᱡ ᱟᱠᱟᱱᱟᱭ᱾ ᱟᱨ ᱡᱚᱦᱟᱨ ᱜᱮ ᱡᱷᱟᱨᱱᱟ, ᱪᱮᱫ ᱞᱮᱠᱟ ᱢᱮᱱᱟᱜ ᱢᱮ ᱛᱟᱵᱚᱱᱟ, ᱞᱟᱹᱭ ᱛᱟᱵᱚᱱ ᱢᱮ᱾ ᱪᱮᱫ ᱞᱮᱠᱟ ᱢᱮᱱᱟᱜ ᱢᱮᱭᱟ? ᱟᱨ ᱛᱮᱦᱮᱧ ᱫᱚ ᱵᱤᱴᱤ ᱦᱮᱡ ᱟᱠᱟᱱᱟ᱾ ᱟᱢ ᱜᱮ ᱪᱮᱫ ᱞᱮᱠᱟ ᱢᱮᱱᱟᱢᱟ? ᱞᱟᱹᱭ ᱢᱮ, ᱤᱧ ᱦᱚᱸ ᱱᱟᱯᱟᱭ ᱜᱤᱭᱟᱹᱧ᱾ ᱤᱧ ᱦᱚᱸ ᱱᱟᱯᱟᱭ ᱜᱤᱭᱟᱹᱧ᱾ ᱟᱞᱮ ᱡᱷᱚᱛᱚ ᱜᱮᱞᱮ ᱱᱟᱯᱟᱭ ᱜᱮᱭᱟ᱾ ᱟᱞᱮ ᱡᱷᱚᱛᱚ ᱜᱮᱞᱮ ᱱᱟᱯᱟᱭ ᱜᱮᱭᱟ, ᱴᱷᱤᱠ ᱟᱪᱷᱮ ᱛᱮ? ᱴᱷᱤᱠ ᱟᱪᱷᱮ ᱛᱚ? ᱴᱷᱤᱠ ᱟᱪᱷᱮ ᱛᱚ? হ্যাঁ, সবাই ভালো আছি। সবাই ভালো আছি। ᱦᱮᱸ᱾ ᱟᱹᱰᱤ ᱥᱤᱵᱤᱞ, ᱮᱠᱟᱞ ᱮᱠᱟᱞ ᱮᱠᱞᱟ ᱮᱠᱞᱟ ᱜᱮᱢ ᱧᱩ ᱟᱠᱟᱫᱟ᱾ ᱞᱟᱹᱭ ᱢᱮ, ᱦᱤᱡᱩᱜ ᱢᱮ, ᱟᱢ ᱦᱚᱸᱞᱮ ᱮᱢᱟᱢᱟ, ᱚᱱᱠᱟᱭ ᱢᱮ᱾ ᱪᱮᱫ ᱵᱟᱵᱟ? ᱩᱱᱤᱢ ᱧᱩ ᱠᱮᱫ ᱫᱚ, ᱮᱠᱞᱟ ᱮᱠᱞᱟᱢ ᱧᱩ ᱠᱟᱫᱟ, ᱞᱟᱹᱭ ᱫᱟᱭ᱾ ᱚᱱᱮ, ᱞᱟᱹᱭ ᱢᱮ, ᱟᱞᱮ ᱴᱷᱮᱱ ᱦᱤᱡᱩᱜ ᱢᱮ᱾ ᱩᱫᱩᱜ ᱟᱭ ᱠᱟᱱᱟ᱾ ᱩᱫᱩᱜ ᱟᱭ ᱢᱮ᱾ ᱫᱚᱠᱟᱱ ᱨᱮ ᱴᱷᱤᱠ ᱟᱪᱷᱤ᱾ ᱦᱮᱱᱟᱜ ᱛᱟᱞᱮᱭᱟ, ᱦᱟᱭ᱾ ᱫᱚᱠᱟᱱ ᱨᱮ ᱯᱷᱨᱤᱡᱽ ᱦᱮᱱᱟᱜ ᱛᱟᱞᱮᱭᱟ, ᱧᱩ ᱠᱟᱹᱫᱟᱹᱧ ᱮᱠᱞᱟ ᱮᱠᱞᱟ᱾ ᱮᱠᱞᱟ ᱮᱠᱞᱟ᱾ ᱧᱩᱭᱟᱢ ᱠᱤ? ᱦᱤᱡᱩᱜ ᱢᱮ᱾ ᱟᱞᱮᱭᱟᱜ ᱫᱚᱠᱟᱱ ᱨᱮᱢ ᱧᱩᱭ ᱠᱮᱭᱟ? ᱧᱩᱭᱟᱢ? ᱱᱩᱠᱩ ᱫᱚ ᱚᱠᱟ ᱞᱮᱠᱟ ᱛᱮᱠᱚ ᱩᱰᱩᱠᱚᱜᱼᱟ? ᱱᱚᱰᱮ ᱠᱷᱚᱱᱟᱜ ᱠᱚ ᱫᱚᱱ ᱩᱰᱩᱠᱚᱜᱼᱟ ᱦᱟᱸᱜ᱾ ᱫᱚᱱ ᱩᱰᱩᱠ ᱫᱚ ᱵᱟᱝ, ᱠᱟᱹᱪ ᱯᱷᱟᱴᱟᱣ ᱠᱟᱛᱮ᱾ ᱠᱟᱹᱪ ᱯᱷᱟᱴᱟᱣ ᱠᱟᱛᱮ᱾ ᱦᱳᱭ᱾ হাম ঠিক আছে, ᱞᱟᱹᱭ ᱢᱮ, আমিও ভালো আছি। আমিও ভালো আছি। আমিও ভালো আছি গো বাচ্চা, ᱚᱱᱠᱟᱭ ᱢᱮ᱾ আমিও ভালো আছি, আচ্ছা। ᱟᱹᱰᱤ ᱫᱩᱠ ᱮᱠᱟᱞ ᱜᱮ ᱧᱩ ᱟᱞᱮ ᱫᱩᱠ ᱮᱠᱟᱞ ᱜᱮ ᱟᱢᱟᱨ᱾ ᱦᱟᱯᱮ, ᱦᱟᱯᱮ᱾ ᱟᱹᱰᱤ ᱫᱩᱠ ᱜᱮ ᱮᱠᱞᱟ ᱮᱠᱞᱟᱢ ᱧᱩ ᱠᱟᱫᱟ᱾ ᱞᱟᱹᱭ ᱢᱮ, ᱟᱹᱰᱤ ᱥᱟᱺᱜᱤᱧ ᱨᱮ ᱢᱮᱱᱟᱜ ᱢᱮᱭᱟ, ᱦᱤᱡᱩᱜ ᱢᱮ᱾ ᱟᱹᱰᱤ ᱥᱟᱺᱜᱤᱧ ᱨᱮ ᱢᱮᱱᱟᱜ ᱢᱮᱭᱟ, ᱦᱤᱡᱩᱜ ᱢᱮ, ᱢᱤᱫ ᱢᱤᱫ ᱞᱟᱝ ᱧᱩᱭᱟ᱾ ᱦᱳᱭ, ᱟᱹᱰᱤ ᱞᱚᱜᱚᱱ ᱦᱤᱡᱩᱜ ᱢᱮ ᱟᱨ ᱴᱷᱟᱱᱰᱟ ᱴᱷᱟᱱᱰᱟ ᱨᱮᱭᱟᱲ ᱨᱮᱭᱟᱲ ᱵᱤᱱ ᱧᱩᱭᱟ, ᱦᱮᱸ? ᱴᱷᱟᱱᱰᱟ ᱴᱷᱟᱱᱰᱟ ᱠᱩᱞ ᱠᱩᱞ᱾ ᱴᱷᱟᱱᱰᱟ ᱴᱷᱟᱱᱰᱟ ᱠᱩᱞ ᱠᱩᱞ, ᱫᱚᱢᱮ ᱜᱚᱨᱚᱢ ᱠᱟᱱᱟ ᱱᱤᱛᱚᱜ ᱦᱚᱸ᱾ ᱧᱩᱭᱟᱞᱟᱝ᱾ ᱢᱤᱫ ᱛᱮ᱾ ᱢᱤᱫ ᱛᱮ᱾ ᱦᱮᱸ᱾ ᱮᱠᱞᱟ ᱮᱠᱞᱟ ᱞᱟᱝ ᱧᱩᱭᱟ᱾ ᱦᱮᱸ, ᱚᱠᱚᱭ ᱦᱚᱸ ᱵᱟᱝ ᱠᱚ ᱛᱟᱦᱮᱱᱟ᱾ ᱚᱠᱚᱭ ᱦᱚᱸ ᱵᱟᱝ ᱠᱚ ᱛᱟᱦᱮᱱᱟ᱾ ᱟᱹᱵᱤᱱ ᱜᱮ ᱧᱩᱭ ᱵᱤᱱ, ᱦᱮᱸ? ᱦᱤᱡᱩᱜ ᱢᱟᱭ, ᱦᱮᱸ? ᱦᱮᱸ᱾ ᱪᱮᱫᱠᱟᱱᱟᱜ ᱵᱤᱱ ᱧᱩᱭᱟ, ᱱᱚᱝᱠᱟᱱᱟᱜ ᱜᱮ? ᱚᱱᱮ ᱫᱚ ᱫᱟᱜ ᱠᱟᱱᱟ, ᱫᱟᱜ ᱛᱟᱦᱮᱱᱟ᱾ ᱱᱚᱝᱠᱟᱱᱟᱜ ᱜᱮ ᱥᱮ ᱟᱨᱦᱚᱸ ᱵᱷᱟᱜᱮᱭᱟᱜ? ᱫᱟᱜ ᱠᱟᱱ ᱫᱚ ᱫᱟᱜ᱾ ᱟᱪᱪᱷᱟ ᱛᱚᱵᱮ, ᱞᱟᱹᱭ ᱢᱮ ᱛᱤᱥᱮᱢ ᱦᱤᱡᱩᱜᱼᱟ ᱢᱮᱛᱟᱭ ᱢᱮ᱾ ᱛᱤᱥᱮᱢ ᱦᱤᱡᱩᱜᱼᱟ? ᱡᱷᱤ, ᱞᱟᱹᱭ ᱢᱮ ᱡᱷᱤ, ᱛᱤᱥᱮᱢ ᱦᱤᱡᱩᱜᱼᱟ? ᱡᱷᱤ, ᱛᱤᱥᱮᱢ ᱩᱰᱩᱠᱚᱜᱼᱟ? ᱢᱳᱵᱟᱭᱤᱞ ᱠᱷᱚᱱ? ᱦᱚᱸ᱾ ᱛᱤᱥᱮᱢ ᱩᱰᱩᱠᱚᱜᱼᱟ ᱢᱳᱵᱟᱭᱤᱞ ᱠᱷᱚᱱ? ᱡᱩᱫᱤ ᱫᱚᱱ ᱩᱰᱩᱠᱚᱜᱼᱟᱭ, ᱵᱚᱛᱚᱨᱚᱜᱼᱟ? ᱵᱟᱝ᱾ ᱦᱮᱸ, ᱵᱟᱢ ᱵᱚᱛᱚᱨᱚᱜᱼᱟ? ᱫᱚᱱ ᱩᱰᱩᱠ ᱫᱚᱢᱮᱧ ᱞᱟᱹᱭ ᱫᱚ, ᱚᱲᱟᱜ ᱠᱷᱚᱱ ᱩᱰᱩᱠᱚᱜ ᱢᱮ᱾ ᱚᱲᱟᱜ ᱠᱷᱚᱱ? ᱱᱚᱰᱮ ᱢᱮᱱᱟᱭ ᱫᱚ, ᱱᱚᱰᱮ᱾ ᱚ᱾ ᱱᱚᱰᱮ ᱢᱮᱱᱟᱭᱟ᱾ ᱡᱷᱤ, ᱚᱲᱟᱜ ᱠᱷᱚᱱ ᱩᱰᱩᱠᱚᱜ ᱢᱮ᱾ ᱪᱮᱫᱟᱜ? ᱚᱲᱟᱜ ᱠᱷᱚᱱ ᱫᱚ ᱜᱚᱨᱚᱢ ᱠᱟᱱ ᱫᱚ᱾ ᱟᱨ ᱠᱚᱴᱷᱤᱱ ᱜᱚᱨᱚᱢ ᱠᱟᱱᱟ᱾ ᱟᱢ ᱛᱤᱥᱮᱢ ᱪᱟᱜᱼᱟ? ᱩᱰᱩᱠᱚᱜ ᱟᱢ᱾ ᱥᱮᱱᱚᱜ ᱞᱟᱹᱜᱤᱫ ᱞᱟᱹᱭ ᱢᱮ᱾ ᱞᱟᱹᱭ ᱢᱮ, ᱟᱹᱰᱤ ᱞᱚᱜᱚᱱ ᱦᱤᱡᱩᱜ ᱢᱮ᱾ ᱛᱤᱥᱮᱢ ᱦᱤᱡᱩᱜ ᱮᱢ ᱢᱮᱛᱟᱭ ᱠᱟᱱᱟ? ᱥᱳᱢᱵᱟᱨ, ᱟᱢ ᱞᱟᱹᱭ ᱢᱮ, ᱛᱤᱥᱮ ᱦᱤᱡᱩᱜ ᱮᱢ ᱢᱮᱛᱟᱭ ᱠᱟᱱᱟ? ᱥᱳᱢᱵᱟᱨ, ᱢᱚᱝᱜᱚᱞᱵᱟᱨ? ᱛᱤᱥᱤᱧ ᱦᱤᱡᱩᱜᱼᱟ? ᱵᱟᱝ, ᱟᱢ ᱞᱟᱹᱭ ᱢᱮ, ᱛᱤᱥᱮ ᱦᱤᱡᱩᱜ ᱮᱢ ᱢᱮᱛᱟᱭᱟ? ᱛᱤᱥᱮᱢ ᱦᱤᱡᱩᱜᱼᱟ? ᱟᱢ ᱞᱟᱹᱭ ᱢᱮ, ᱞᱟᱹᱭ ᱢᱮ, ᱛᱤᱥ ᱟᱢ ᱟᱵᱚ ᱚᱲᱟᱜ ᱦᱮᱡ ᱮᱢ ᱢᱮᱛᱟᱭ ᱠᱟᱱᱟ? ᱦᱮᱸ? ᱛᱤᱥᱚᱜ? ᱥᱳᱢᱵᱟᱨ ᱦᱤᱞᱳᱜ ᱥᱮ ᱢᱚᱝᱜᱚᱞᱵᱟᱨ ᱦᱤᱞᱳᱜ ᱥᱮ? ᱥᱳᱢᱵᱟᱨ᱾ ᱥᱳᱢᱵᱟᱨ ᱦᱤᱞᱳᱜ? ᱦᱮᱸ᱾ ᱛᱟᱦᱚᱞᱮ ᱞᱟᱹᱭ ᱟᱭ ᱢᱮ᱾ ᱥᱳᱢᱵᱟᱨ ᱦᱤᱞᱳᱜ ᱮᱢ ᱦᱤᱡᱩᱜᱼᱟ? ᱱᱤᱭᱟᱹ ᱪᱟᱸᱫᱚ ᱥᱮ ᱦᱟᱹᱱᱤ ᱪᱟᱸᱫᱚ? ᱱᱤᱭᱟᱹ ᱪᱟᱸᱫᱚ ᱥᱮ ᱟᱢ ᱦᱟᱹᱱᱤ ᱪᱟᱸᱫᱚ? ᱦᱮᱸ? ᱪᱮᱫ? ᱱᱚᱰᱮ ᱞᱟᱹᱭᱫᱟ, ᱟᱢ ᱛᱤᱥᱮᱢ ᱢᱮᱱ ᱮᱫᱟ? ᱦᱟᱹᱱᱤ ᱪᱟᱸᱫᱚ᱾ ᱞᱟᱹᱭ ᱢᱮ, ᱞᱟᱹᱭᱫᱟ ᱟᱢ ᱛᱤᱥ ᱟᱵᱚ ᱚᱲᱟᱜ ᱮᱢ ᱦᱮᱡ ᱮᱢ ᱢᱮᱛᱟᱭᱟ, ᱩᱱᱤ ᱦᱤᱡᱩᱜᱼᱟ᱾ ᱛᱤᱥ ᱮᱢ ᱦᱮᱡ ᱮᱢ ᱢᱮᱛᱟᱭ ᱠᱟᱱᱟ? ᱢᱮᱭᱟᱝ᱾ ᱢᱮᱭᱟᱝ? ᱛᱟᱦᱞᱮ ᱢᱮᱛᱟᱭ ᱢᱮ, ᱡᱷᱤ ᱢᱮᱛᱟᱭ ᱢᱮ᱾ ᱢᱮᱭᱟᱝ ᱦᱤᱡᱩᱜ ᱢᱮ ᱡᱷᱤ᱾ ᱦᱳᱭ, ᱦᱳᱭ, ᱥᱮᱱᱚᱜ ᱠᱟᱹᱱᱟᱹᱧ ᱵᱤᱴᱤ᱾ ᱞᱟᱹᱭᱫᱟᱭ ᱦᱤᱡᱩᱜ ᱠᱟᱱᱟᱭ, ᱞᱟᱹᱭ ᱠᱟᱫᱟᱭ᱾ ᱦᱤᱡᱩᱜ ᱟᱭ᱾ ᱥᱮᱛᱟᱜ ᱵᱮᱲᱟ ᱥᱮ ᱛᱤᱨᱮ ᱦᱤᱡᱩᱜ ᱮᱢ ᱢᱮᱛᱟᱭᱟ? ᱛᱤᱠᱤᱱ ᱥᱮ ᱥᱮᱛᱟᱜ ᱥᱮ ᱛᱤᱨᱮ? ᱥᱮᱛᱟᱜ᱾ ᱥᱮᱛᱟᱜ ᱨᱮ? ᱛᱤᱱᱟᱹᱜ ᱥᱮᱛᱟᱜ ᱨᱮ? ᱟᱹᱰᱤ ᱥᱮᱛᱟᱜ᱾ ᱟᱹᱰᱤ ᱥᱮᱛᱟᱜ ᱨᱮ? ᱛᱟᱦᱞᱮ ᱧᱤᱫᱟᱹ ᱫᱮᱡ ᱦᱩᱭᱩᱜ ᱛᱟᱭᱟ ᱴᱨᱮᱱ ᱨᱮ᱾ ᱦᱮᱸ? ᱴᱨᱮᱱ ᱜᱮᱛᱚ᱾ ᱟᱨ ᱰᱟᱝᱨᱤ ᱠᱚ ᱦᱤᱡᱩᱜ ᱠᱟᱱᱟ, ᱰᱟᱝᱨᱤ ᱫᱮᱠᱷᱟ ᱠᱚᱣᱟ᱾ ᱰᱟᱝᱨᱤ ᱫᱚ ᱦᱟᱱᱛᱮ ᱠᱚ ᱪᱟᱜ ᱠᱟᱱᱟ, ᱦᱟᱹᱱᱠᱩ ᱨᱮᱱ ᱠᱟᱱᱟ ᱠᱚ᱾ ᱪᱟᱞᱟᱣ᱾ ᱦᱮᱸ᱾ ᱛᱮᱦᱮᱧ ᱦᱚᱸ ᱫᱟᱹᱲ ᱠᱮᱫᱟᱭ᱾ ᱦᱟᱹᱱᱤ ᱦᱟᱱᱛᱮ ᱫᱟᱹᱲ ᱠᱮᱫᱟᱭ᱾ ᱛᱮᱦᱮᱧ ᱦᱚᱸ ᱟᱲᱟᱜ ᱥᱤᱫ ᱞᱮ ᱦᱮᱡ ᱟᱠᱟᱱᱟ᱾ ᱟᱨ ᱩᱱ ᱦᱤᱞᱳᱜ ᱚᱱᱟ ᱟᱲᱟᱜ ᱞᱮ ᱥᱤᱫ ᱤᱫᱤ ᱞᱮᱫᱟ, ᱟᱹᱰᱤ ᱥᱤᱵᱤᱞ ᱞᱮᱱᱟ᱾ ᱦᱟᱯᱮ ᱵᱤᱴᱤ, ᱠᱟᱹᱴᱤᱡ ᱠᱟᱹᱢᱤ ᱢᱮᱱᱟᱜᱼᱟ, ᱦᱤᱡᱩᱜ ᱠᱟᱹᱱᱟᱹᱧ᱾ ᱟᱪᱪᱷᱟ, ᱟᱹᱰᱤ ᱵᱮᱥ, ᱠᱟᱹᱢᱤ ᱞᱮᱢ, ᱠᱟᱹᱢᱤ ᱢᱮᱱᱟᱜ ᱠᱷᱟᱱ᱾ ᱢᱟᱫ ᱨᱤᱧ ᱫᱩᱲᱩᱵ ᱟᱠᱟᱱᱟ᱾ ᱟᱨ ᱦᱟᱱᱮ ᱢᱤᱫ ᱫᱤᱱ ᱡᱟᱦᱟᱸ ᱟᱲᱟᱜ ᱞᱮ ᱥᱤᱫ ᱤᱫᱤ ᱞᱮᱫᱟ, ᱚᱱᱟ ᱟᱲᱟᱜ ᱜᱮ ᱟᱨᱦᱚᱸ ᱥᱤᱫ ᱞᱮ ᱦᱮᱡ ᱟᱠᱟᱱᱟ᱾ ᱟᱨ ᱵᱷᱤᱰᱤᱭᱳ ᱛᱮᱦᱮᱧ ᱫᱚ ᱵᱟᱹᱧ ᱵᱮᱱᱟᱣ ᱞᱮᱫᱟ, ᱞᱟᱭᱤᱵᱷ ᱤᱧ ᱪᱟᱹᱞᱩ ᱟᱠᱟᱫᱟ ᱟᱨ ᱩᱱᱠᱤᱱ ᱦᱚᱸᱠᱤᱱ ᱦᱮᱡ ᱮᱱᱟ᱾ ᱟᱨ ᱦᱚᱸᱜᱼᱚ ᱱᱚᱝᱠᱟ ᱠᱷᱟᱱ ᱜᱮ ᱫᱚᱢᱮ ᱡᱷᱟᱯᱥᱟᱜ ᱠᱟᱱ ᱛᱤᱧᱟᱹ, ᱚᱱᱟ ᱡᱟᱭᱜᱟ ᱨᱮᱦᱚᱸ ᱠᱟᱹᱴᱤᱡ ᱵᱮᱥ ᱧᱮᱞᱚᱜ ᱠᱟᱱ ᱛᱟᱦᱮᱸᱫ᱾ ᱛᱚ ᱢᱤᱫ ᱫᱤᱱ ᱫᱚ ᱵᱷᱟᱜᱮ ᱧᱚᱜ ᱵᱷᱤᱰᱤᱭᱳ ᱛᱟᱵᱚᱱᱟ, ᱵᱷᱤᱰᱤᱭᱳ ᱠᱟᱛᱮ ᱦᱟᱸᱜ ᱤᱧ ᱩᱫᱩᱜ ᱟᱵᱚᱱᱟ᱾ ᱚᱱᱟ ᱟᱲᱟᱜ ᱨᱮᱭᱟᱜ ᱟᱹᱰᱤᱜᱟᱱ ᱦᱚᱲ ᱠᱚ ᱞᱟᱹᱭᱮᱫ ᱛᱟᱦᱮᱸᱫ ᱪᱮᱫ ᱟᱲᱟᱜ ᱛᱟᱦᱮᱸ ᱠᱟᱱᱟ᱾ ᱟᱲᱟᱜ ᱫᱚ ᱴᱷᱚᱭᱟ ᱟᱲᱟᱜ ᱱᱚᱛᱮ ᱫᱚᱠᱚ ᱢᱮᱛᱟᱜᱼᱟ ᱠᱚ᱾ ᱟᱹᱰᱤ ᱢᱚᱡᱽ ᱥᱟᱺᱦᱤᱡ ᱜᱮ ᱥᱤᱵᱤᱞᱟ, ᱟᱹᱰᱤ ᱥᱤᱵᱤᱞ ᱫᱚ ᱥᱤᱵᱤᱞ ᱜᱮᱭᱟ᱾ ᱟᱨ ᱡᱚᱢ ᱯᱨᱟᱭ ᱠᱚ ᱡᱚᱢᱟᱠᱚ, ᱟᱞᱮ ᱦᱚᱸᱞᱮ ᱡᱚᱢ ᱠᱮᱫᱟᱞᱮ᱾ ᱦᱮᱸ, ᱟᱫᱚᱧ ᱵᱚᱱᱫᱚᱭᱟ ᱛᱚ᱾ ᱦᱮᱸ, ᱪᱚᱞᱚ, ᱴᱷᱤᱠ ᱜᱮᱭᱟ, ᱛᱮᱦᱮᱧᱟᱜ ᱞᱟᱭᱤᱵᱷ ᱞᱮᱠᱟ ᱫᱚ ᱱᱤᱝᱠᱟᱹ ᱫᱷᱟᱹᱵᱤᱡ ᱜᱮ ᱦᱟᱸᱜ᱾ ᱥᱟᱱᱟᱢ ᱠᱚ ᱱᱟᱯᱟᱭ ᱛᱮ ᱛᱟᱦᱮᱱ ᱛᱟᱵᱚᱱ ᱯᱮ᱾ ᱦᱮᱸ, ᱵᱟᱝ᱾